ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱩᱲᱤ ᱦᱚᱯᱚᱱ ᱛᱟᱭᱱᱚᱢ ᱨᱮ ᱟᱞᱚ ᱠᱚ ᱛᱟᱦᱮᱱ ᱢᱟ, 2 ᱱᱚᱢᱵᱚᱨ ᱰᱟᱦᱟᱨ ᱛᱮ ᱟᱞᱚ ᱠᱚ ᱛᱟᱲᱟᱢ ᱢᱟ, ᱡᱮᱜᱮᱛ ᱡᱟᱠᱟᱛ ᱛᱤᱨᱞᱟᱹ ᱢᱟᱦᱟ ᱨᱮ ᱞᱟᱹᱭ ᱠᱮᱜᱼᱟᱭ ᱢᱤᱫ ᱛᱤᱨᱞᱟᱹ ᱥᱩᱥᱟᱹᱨᱤᱭᱟᱹ᱾ ᱥᱟᱱᱛᱟᱲ ᱠᱚᱣᱟᱜ ᱫᱤᱥᱚᱢ ᱩᱢᱩᱞ ᱫᱟᱨᱮ ᱫᱚ ᱩᱞᱴᱟᱹᱣ ᱮᱱᱟ᱾ ᱢᱤᱫ ᱥᱟᱶᱛᱮ ᱵᱟᱦᱟ ᱵᱚᱸᱜᱟ ᱵᱚᱱ ᱵᱚᱸᱜᱟᱱ ᱢᱟ ᱟᱨ ᱵᱟᱦᱟ ᱵᱚᱸᱜᱟ ᱨᱮ ᱥᱚᱨᱠᱟᱨᱤ ᱪᱷᱩᱴᱤ ᱵᱚᱱ ᱧᱟᱢ ᱢᱟ᱾ 8 ᱢᱟᱨᱪ ᱫᱚ ᱡᱮᱜᱮᱛ ᱡᱟᱠᱟᱛ ᱛᱤᱨᱞᱟᱹ ᱢᱟᱦᱟ ᱠᱟᱱᱟ᱾ ᱱᱤᱭᱟᱹ ᱥᱮᱨᱢᱟ 8 ᱢᱟᱨᱪ 2022 ᱦᱤᱞᱳᱜ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ ᱨᱮ ᱥᱟᱵ ᱮᱱᱟ ᱛᱤᱨᱞᱟᱹ ᱦᱚᱯᱚᱱᱟᱜ ᱦᱩᱱᱟᱹᱨ ᱦᱩᱱᱟᱹᱨ ᱚᱠᱛᱚ ᱨᱮᱱᱟᱜ ᱪᱤᱛᱟᱹᱨ᱾ ᱡᱮᱞᱮᱠᱟ ᱡᱮᱜᱮᱛ ᱛᱤᱨᱞᱟᱹ ᱢᱟᱦᱟ ᱫᱤᱥᱟᱹ ᱠᱟᱛᱮ ᱚᱱᱚᱬᱦᱮ ᱵᱟᱠᱷᱮᱲ, ᱫᱤᱱᱟᱹᱢ ᱦᱤᱞᱳᱜ ᱡᱤᱭᱚᱱ ᱦᱚᱨᱟ ᱠᱟᱹᱢᱤ ᱞᱮᱠᱟᱱ ᱥᱟᱛᱟᱢ ᱪᱤᱛᱟᱹᱨ, ᱟᱹᱞᱩ ᱠᱷᱮᱛ ᱨᱮ ᱠᱟᱹᱢᱤ, ᱫᱩᱣᱟᱹᱨ ᱨᱮ ᱥᱚᱨᱠᱟᱨ ᱨᱮᱥᱚᱱ ᱫᱚᱠᱟᱱ ᱞᱟᱭᱤᱱ ᱨᱮ ᱛᱤᱸᱜᱩ ᱠᱟᱛᱮ ᱨᱮᱥᱚᱱ ᱫᱩᱨᱤᱵ ᱥᱟᱵ, ᱟᱨᱦᱚᱸ ᱚᱠᱚᱭ ᱠᱚᱫᱚ ᱠᱟᱹᱴᱤᱡ ᱜᱤᱫᱽᱨᱟᱹ ᱫᱮᱭᱟ ᱨᱮ ᱜᱟᱵᱞᱟ ᱠᱟᱛᱮ ᱢᱤᱫ ᱛᱟᱞᱟ ᱵᱟᱨ ᱛᱟᱞᱟ ᱯᱟᱠᱟ ᱚᱲᱟᱜ ᱪᱮᱛᱟᱱ ᱤᱴᱟᱹ ᱫᱤᱯᱤᱞ ᱨᱟᱠᱟᱵ, ᱤᱴᱟᱹ ᱠᱷᱟᱫᱟᱱ ᱨᱮ ᱤᱴᱟᱹ ᱫᱤᱯᱤᱞ, ᱠᱩᱲᱤ ᱦᱚᱯᱚᱱ ᱱᱟᱦᱮᱞ ᱟᱲᱟᱣ ᱜᱚᱦᱚᱲ ᱪᱤᱛᱟᱹᱨ, ᱥᱠᱩᱴᱤ ᱜᱟᱹᱰᱤ ᱞᱟᱜᱟ, ᱛᱤᱨᱤᱞ ᱥᱟᱠᱟᱢ ᱛᱮ ᱯᱩᱸᱜᱤ ᱯᱮᱴᱮᱡ ᱠᱟᱛᱮ ᱛᱚᱞ, ᱯᱟᱹᱧᱪᱤ ᱜᱮᱸᱫᱟᱜ ᱵᱟᱸᱫᱮ ᱟᱭᱳ ᱦᱚᱲ ᱠᱚ ᱛᱤᱨᱞᱟᱹ ᱦᱚᱯᱚᱱ ᱥᱟᱨᱦᱟᱣ ᱮᱢ ᱪᱟᱞ, ᱥᱟᱶᱦᱮᱫ ᱦᱮᱞᱢᱮᱞ ᱨᱮᱱᱟᱜ ᱡᱷᱟᱞᱟᱠ ᱡᱮᱜᱮᱛ ᱡᱟᱠᱟᱛ ᱛᱤᱨᱞᱟᱹ ᱢᱟᱦᱟ ᱨᱮᱜᱮ ᱞᱟᱲᱟᱣᱱᱟ ᱟᱸᱫᱳᱲ ᱨᱮᱱᱟᱜ ᱪᱤᱛᱟᱹᱨ ᱦᱚᱸ ᱥᱟᱵ ᱟᱠᱟᱱᱟ᱾ ᱚᱞ ᱤᱱᱰᱤᱭᱟ ᱟᱹᱫᱤᱵᱟᱹᱥᱤ ᱥᱳᱥᱟᱭᱴᱤ ᱨᱤᱱᱤᱡ ᱢᱤᱫ ᱥᱩᱥᱟᱹᱨᱤᱭᱟᱹ ᱛᱤᱨᱞᱟᱹ ᱥᱟᱞᱟᱜ ᱮ ᱧᱟᱯᱟᱢ ᱞᱮᱱᱟ ᱡᱮᱜᱮᱛ ᱡᱟᱠᱟᱛ ᱛᱤᱨᱞᱟᱹ ᱢᱟᱦᱟ ᱨᱮ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ᱾ ᱩᱱᱤ ᱥᱩᱥᱟᱹᱨᱤᱭᱟᱹ ᱠᱩᱲᱤ ᱦᱚᱯᱚᱱᱮ ᱞᱟᱹᱭ ᱠᱮᱫᱟ, ᱠᱩᱲᱤ ᱦᱚᱯᱚᱱ ᱠᱚ ᱛᱟᱭᱚᱢ ᱨᱮ ᱟᱞᱚ ᱠᱚ ᱛᱟᱦᱮᱱ ᱢᱟ, ᱠᱩᱲᱤ ᱦᱚᱯᱚᱱ ᱠᱚ 2 ᱱᱚᱢᱵᱚᱨ ᱰᱟᱦᱟᱨ ᱛᱮ ᱟᱞᱚ ᱠᱚ ᱛᱟᱲᱟᱢ ᱢᱟ᱾ ᱤᱱᱟᱹ ᱵᱮᱜᱚᱨ ᱦᱚᱸ ᱟᱨᱦᱚᱸ ᱪᱮᱫ ᱠᱚ ᱡᱮᱜᱮᱛ ᱡᱟᱠᱟᱛ ᱛᱤᱨᱞᱟᱹ ᱢᱟᱦᱟ ᱨᱮ ᱞᱟᱹᱭ ᱠᱮᱜᱼᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱵᱷᱤᱢᱯᱩᱨ ᱠᱷᱚᱱ ᱥᱟᱹᱜᱩᱱ ᱠᱷᱚᱵᱚᱨᱤᱭᱟᱹ ᱮᱥᱮᱱ ᱢᱟᱹᱡᱷᱤ ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ নমস্কার, আমি লক্ষ্মী মান্ডি। আজ 8 মার্চ, আন্তর্জাতিক নারী দিবস। এই আন্তর্জাতিক নারী দিবসে সমস্ত নারীদের জানাই আন্তরিক শুভেচ্ছা, ভালোবাসা ও অভিনন্দন। আজকে এ আন্তর্জাতিক অভিনন্দনে আমি একটা কবিতা লিখেছি। কবিতার নাম মায়ের ভাবনা। আমায় নিয়ে ভাববে না মা, মেয়ে হয়েছি বলে, কম কিছুতেই হব না মা, নাই বা হলাম ছেলে। শিখবো আমি লেখাপড়া, জ্বালবো সমাজ বাতি, দেশের কাজ করব মা গো, আমার হবে খ্যাতি। এই ভারতের রাষ্ট্রপতি ছিলেন তো মা মেয়ে, মেয়ে হয়ে কম কিসে মা ছেলেগুলোর চেয়ে? রাজনীতিতে সোনিয়া গান্ধী, আরও আছে কত মেয়ে, মেয়ে হয়ে কম কিসে মা ছেলেগুলোর চেয়ে? মেয়েরাও দিয়েছে সাগরে সাঁতার, করেছে মহাকাশ অভিযান, স্বাধীনতার জন্যেও মা গো মেয়েরা দিয়েছে প্রাণ। খেলাধুলায় সোনা এনেছে, রেখেছে দেশের মান, সমাজের কাজেও কম নয় মা মেয়েদের অবদান। কেউ হয়েছে জজ ম্যাজিস্ট্রেট, কেউ সমাজসেবী, দস্যুরানী ছিলেন মা গো ওই তো ফুলন দেবী। সাহিত্যিক আছে অনেক মেয়েরা, যেমন মহাশ্বেতা, গায়িকা আছে তেমনি অনেক, যেমন আশালতা। চলচ্চিত্রেও আছে তারা, বিজ্ঞাপনেও মেয়ে। বলো তো মা কম কিসে আর ছেলেগুলোর চেয়ে? নমস্কার। ᱛᱮᱦᱮᱧ ᱫᱚ ᱟᱱᱛᱚᱨᱡᱟᱛᱤᱠ ᱱᱟᱨᱤ ᱫᱤᱵᱚᱥ ᱠᱟᱱᱟ᱾ ᱦᱮᱸ᱾ ᱱᱟᱨᱤ ᱢᱟᱱᱮ ᱫᱚ ᱠᱩᱲᱤ ᱦᱚᱯᱚᱱ, ᱟᱨ ᱢᱤᱫ ᱠᱩᱲᱤ ᱦᱚᱯᱚᱱ ᱥᱮ ᱟᱭᱳ ᱦᱚᱲ ᱵᱚᱱ ᱧᱟᱢ ᱠᱟᱫᱮᱭᱟ᱾ ᱢᱟᱞᱚᱛᱤ, ᱟᱢᱟᱜ ᱧᱩᱛᱩᱢ ᱫᱚ ᱪᱮᱫ? ᱵᱤᱱᱟᱯᱟᱱᱤ ᱦᱟᱸᱥᱫᱟ᱾ ᱦᱮᱸ᱾ ᱟᱹᱞᱤᱧ ᱟᱹᱛᱩ ᱫᱚ ᱵᱷᱤᱢᱯᱩᱨ, ᱟᱨ ᱥᱟᱞᱵᱚᱱᱤ ᱛᱷᱟᱱᱟ ᱨᱮ, ᱥᱟᱞᱵᱚᱱᱤ ᱛᱷᱟᱱᱟ ᱠᱟᱱᱟ᱾ ᱦᱮᱸ᱾ ᱟᱨ ᱯᱚᱥᱪᱤᱢ ᱢᱮᱫᱤᱱᱤᱯᱩᱨ ᱨᱤᱱᱤᱡ᱾ ᱟᱪᱪᱷᱟ᱾ ᱟᱨ ᱛᱟᱦᱚᱞᱮ ᱟᱢ ᱫᱚ ᱪᱮᱫ ᱠᱚᱢ ᱠᱟᱹᱢᱤᱭᱮᱫ ᱛᱟᱵᱚᱱᱟ? ᱟᱹᱞᱤᱧ ᱫᱚ ᱥᱟᱶᱛᱟ ᱥᱩᱥᱟᱹᱨ ᱨᱮ, ᱢᱤᱫ ᱯᱚᱠᱠᱷᱮ ᱛᱮ ᱞᱟᱹᱭ ᱜᱟᱱᱚᱜᱼᱟ ᱥᱟᱶᱛᱟ ᱥᱩᱥᱟᱹᱨ᱾ ᱟᱪᱪᱷᱟ᱾ ᱡᱮ ᱚᱞ ᱤᱱᱰᱤᱭᱟ ᱟᱹᱫᱤᱵᱟᱹᱥᱤ ᱥᱳᱥᱟᱭᱴᱤ ᱞᱤᱧ ᱠᱟᱹᱢᱤ ᱠᱟᱱᱟ᱾ ᱟᱪᱪᱷᱟ᱾ ᱡᱮ ᱡᱟᱛᱮ ᱨᱮᱸᱜᱮᱡ ᱦᱚᱲ ᱥᱩᱨ ᱞᱮ, ᱡᱮᱞᱮ ᱛᱟᱦᱮᱱ ᱢᱟ, ᱚᱱᱟ ᱦᱤᱥᱟᱹᱵ ᱛᱮᱞᱮ ᱠᱟᱹᱢᱤ ᱠᱟᱱᱟ᱾ ᱦᱮᱸ᱾ ᱡᱮ ᱡᱮᱢᱚᱱ ᱠᱩᱲᱤ ᱜᱤᱫᱽᱨᱟᱹ ᱥᱟᱹᱜᱩᱱ ᱫᱟᱨᱟᱢ ᱞᱮ ᱠᱤᱪᱷᱩ ᱥᱟᱢᱟᱱᱱᱚ ᱞᱮ ᱮᱢᱟ ᱠᱚ ᱠᱟᱱᱟ᱾ ᱢᱟᱱᱮ ᱵᱟᱯᱞᱟ? ᱵᱟᱯᱞᱟ ᱥᱮ ᱠᱩᱲᱤ ᱜᱤᱫᱽᱨᱟᱹ ᱵᱤᱥᱮᱥ ᱠᱟᱛᱮ, ᱦᱮᱸ᱾ ᱥᱟᱹᱜᱩᱱ ᱫᱟᱨᱟᱢ ᱞᱮ ᱮᱢ ᱮᱫᱟ, ᱟᱨ ᱥᱟᱢᱟᱱᱱᱚ ᱟᱨ ᱪᱮᱫ᱾ ᱡᱮᱢᱚᱱ ᱨᱩᱯᱚᱥᱨᱤ, ᱠᱚᱱᱱᱟᱥᱨᱤ ᱠᱚ ᱧᱟᱢ ᱮᱫᱟ, ᱚᱱᱠᱟ ᱦᱤᱥᱟᱹᱵ ᱛᱮ ᱟᱵᱚᱣᱟᱜ, ᱟᱞᱮᱭᱟᱜ ᱡᱮ ᱚᱞ ᱤᱱᱰᱤᱭᱟ ᱟᱹᱫᱤᱵᱟᱹᱥᱤ ᱥᱳᱥᱟᱭᱴᱤ, ᱚᱱᱟ ᱠᱷᱚᱱᱟᱜ ᱠᱚ ᱮᱢ ᱮᱫᱟ ᱠᱚ ᱠᱤᱪᱷᱩ ᱥᱟᱢᱟᱱᱱᱚ᱾ ᱟᱨ ᱡᱩᱫᱤ ᱱᱚᱣᱟ ᱨᱮ ᱡᱩᱫᱤ ᱥᱚᱫᱚᱥᱥᱚᱭ ᱛᱟᱦᱮᱱᱟᱭ, ᱛᱟᱦᱚᱞᱮ ᱮᱠᱥᱤᱰᱮᱱᱴ ᱠᱷᱚᱨᱚᱪᱮ ᱧᱟᱢᱟᱭ᱾ ᱮᱠᱥᱤᱰᱮᱱᱴ ᱠᱟᱛᱮ ᱡᱩᱫᱤ ᱵᱚᱸᱜᱟ ᱛᱟᱞᱟᱜᱼᱟᱭ, ᱛᱟᱦᱚᱞᱮ ᱩᱱᱤ ᱦᱚᱸ ᱢᱤᱫᱴᱤᱡ ᱢᱚᱴᱟ ᱚᱝᱠᱚ ᱜᱮ ᱧᱟᱢ ᱮᱫᱟᱭ᱾ ᱛᱤᱱᱟᱹᱜ ᱴᱟᱠᱟ? 1 ᱞᱟᱠᱷ ᱴᱟᱠᱟ᱾ ᱟᱪᱪᱷᱟ᱾ ᱟᱨ ᱮᱠᱥᱤᱰᱮᱱᱴ ᱠᱟᱛᱮ ᱠᱷᱟᱱ ᱫᱚ 50,000 ᱴᱟᱠᱟ᱾ ᱟᱪᱪᱷᱟ, ᱱᱚᱝᱠᱟ ᱡᱟᱦᱟᱸ ᱡᱮ ᱱᱚᱜᱼᱚᱭ ᱩᱱᱠᱩ ᱠᱚ ᱧᱟᱢ ᱮᱫᱟ, ᱩᱱᱠᱩ ᱠᱤ ᱡᱟᱦᱟᱱᱟᱜ ᱱᱚᱰᱮ ᱟᱯᱮ ᱴᱷᱮᱱ ᱤᱱᱵᱷᱮᱥᱴ ᱦᱩᱭᱩᱜ ᱛᱟᱠᱚᱣᱟ? ᱯᱩᱭᱞᱩ ᱫᱚ 300 ᱴᱟᱠᱟ ᱫᱤᱭᱮ ᱛᱮ ᱥᱚᱫᱚᱥᱥᱚᱜ ᱟᱭ᱾ ᱦᱮᱸ, ᱤᱱᱟᱹᱜᱮ? ᱤᱱᱟᱹᱜᱮ, ᱥᱟᱨᱟ ᱞᱟᱭᱤᱯᱷ, ᱢᱟᱱᱮ ᱞᱟᱭᱤᱯᱷ ᱨᱮ ᱢᱤᱫ ᱫᱷᱟᱣ ᱜᱮ᱾ ᱞᱟᱭᱤᱯᱷ ᱴᱟᱭᱤᱢ ᱜᱮ? ᱦᱮᱸ, ᱟᱪᱪᱷᱟ᱾ ᱟᱨ 5 ᱵᱚᱪᱷᱚᱨ ᱚᱱᱛᱚᱨ ᱚᱠᱟ, ᱚᱱᱟ ᱫᱚᱠᱚ ᱨᱤᱱᱤᱭᱩᱣᱟᱞ ᱟᱠᱚ ᱚᱯᱷᱤᱥ ᱠᱷᱚᱱᱟᱜ ᱜᱮ᱾ ᱟᱪᱪᱷᱟ, ᱟᱯᱮᱭᱟᱜ ᱦᱮᱰ ᱚᱯᱷᱤᱥ ᱫᱚ ᱚᱠᱟᱨᱮ? ᱦᱮᱰ ᱚᱯᱷᱤᱥ ᱫᱚ ᱠᱷᱚᱲᱜᱚᱯᱩᱨ ᱟᱯᱟᱛᱚᱛᱚ ᱞᱤᱧ ᱤᱭᱟᱹᱭᱮᱫᱟ᱾ ᱟᱪᱪᱷᱟ᱾ ᱦᱮᱸ, ᱟᱨ ᱫᱤᱞᱞᱤ ᱛᱚ ᱦᱮᱰ ᱚᱯᱷᱤᱥ ᱠᱟᱱ ᱛᱟᱞᱮᱭᱟ᱾ ᱦᱮᱸ᱾ ᱟᱨ ᱠᱷᱚᱲᱜᱚᱯᱩᱨ ᱫᱚ ᱥᱟᱠᱷᱟ ᱤᱭᱟᱹ ᱠᱟᱱ ᱛᱟᱞᱮᱭᱟ᱾ ᱦᱮᱸ᱾ ᱟᱨ ᱢᱤᱫᱴᱤᱡ ᱡᱮ ᱡᱩᱫᱤ ᱡᱟᱦᱟᱸ ᱛᱤᱥ ᱡᱟᱦᱟᱸᱭ ᱜᱮ ᱥᱚᱫᱚᱥᱥᱚᱭᱮᱱᱟᱭ, ᱦᱮᱸ᱾ ᱠᱤᱱᱛᱩ ᱪᱮᱫ ᱦᱚᱸ ᱵᱟᱭ ᱪᱤᱠᱟᱹ ᱞᱮᱱᱟᱭ᱾ ᱟᱪᱪᱷᱟ᱾ ᱱᱚᱨᱢᱟᱞ ᱛᱮᱜᱮ ᱡᱩᱫᱤ ᱵᱚᱸᱜᱟ ᱛᱟᱞᱟᱭᱮᱱᱟᱭ, ᱩᱱᱤᱭᱟᱜ ᱚᱠᱟ ᱠᱚ ᱞᱮᱠᱟ ᱵᱷᱟᱸᱰᱟᱱ ᱠᱷᱚᱨᱚᱪ, ᱦᱮᱸ᱾ ᱚᱱᱟ ᱥᱟᱢᱟᱱᱱᱚ ᱞᱮ ᱮᱢᱟ ᱠᱚ ᱠᱟᱱᱟ᱾ ᱟᱪᱪᱷᱟ᱾ ᱱᱚᱜᱼᱚᱭ ᱡᱮ ᱱᱚᱜᱼᱚᱭ ᱟᱱᱛᱚᱨᱡᱟᱛᱤᱠ ᱱᱟᱨᱤ ᱫᱤᱵᱚᱥ ᱥᱮ ᱠᱩᱲᱤ ᱦᱚᱯᱚᱱ ᱢᱟᱦᱟ ᱠᱟᱱᱟ, ᱱᱚᱣᱟ ᱤᱫᱤ ᱠᱟᱛᱮ ᱠᱩᱲᱤ ᱦᱚᱯᱚᱱ ᱩᱛᱱᱟᱹᱣ ᱨᱮᱭᱟᱜ ᱟᱢᱟᱜ ᱪᱤᱱᱛᱟᱹ ᱵᱷᱟᱵᱽᱱᱟ ᱫᱚ ᱪᱮᱫ ᱟᱨ ᱠᱚ? ᱟᱹᱞᱤᱧ ᱫᱚᱞᱤᱧ ᱞᱟᱹᱭᱫᱟ ᱡᱮ ᱠᱩᱲᱤ ᱜᱤᱫᱽᱨᱟᱹ ᱡᱮᱱᱚ ᱟᱨᱚ ᱛᱟᱭᱱᱚᱢ ᱨᱮ ᱟᱞᱚ ᱠᱚ ᱛᱟᱦᱮᱱ ᱢᱟ᱾ ᱦᱮᱸ᱾ ᱠᱟᱨᱚᱱ ᱦᱩᱭᱩᱜ ᱠᱟᱱᱟ ᱡᱮ ᱟᱵᱚ ᱡᱟᱦᱟᱸ ᱜᱮ ᱢᱮᱱᱟᱜ ᱵᱚᱱᱟ, ᱡᱷᱚᱛᱚ ᱜᱮ ᱠᱩᱲᱤ ᱦᱚᱯᱚᱱᱟᱜ ᱟᱹᱭᱫᱟᱹᱨ ᱢᱮᱱᱟᱜ ᱛᱟᱵᱚᱱᱟ, ᱦᱮᱸ᱾ ᱡᱮ ᱞᱟᱦᱟᱛᱮ ᱛᱟᱲᱟᱢ ᱤᱫᱤ᱾ ᱦᱮᱸ᱾ ᱞᱟᱦᱟᱛᱮ ᱛᱟᱲᱟᱢ ᱤᱫᱤ᱾ ᱦᱮᱸ᱾ ᱟᱨ ᱡᱟᱦᱟᱸᱭᱟᱜ ᱡᱟᱦᱟᱸ ᱞᱮᱠᱟ ᱯᱨᱚᱯᱷᱮᱥᱚᱱ ᱛᱮᱜᱮ ᱡᱮᱱᱚ ᱠᱚ ᱪᱟᱞᱟᱜ ᱢᱟ, ᱦᱮᱸ᱾ ᱥᱚᱛᱛᱚ ᱤᱭᱟᱹᱛᱮ ᱡᱮᱱᱚ ᱪᱟᱞᱟᱜ ᱢᱟᱠᱚ, ᱦᱮᱸ᱾ ᱢᱟᱱᱮ ᱥᱟᱹᱨᱤ ᱤᱭᱟᱹ ᱠᱟᱛᱮ, ᱮᱲᱮ ᱡᱮᱱᱚ ᱟᱞᱚ ᱠᱚ ᱤᱭᱟᱹᱭ ᱢᱟ, 2 ᱱᱚᱢᱵᱚᱨ ᱡᱟᱸᱜᱟ ᱨᱮ ᱡᱮᱱᱚ ᱠᱚ ᱡᱟᱸᱜᱟ ᱟᱞᱚ ᱠᱚ ᱮᱢ ᱢᱟ, 2 ᱱᱚᱢᱵᱚᱨ ᱢᱟᱱᱮ ᱚᱠᱟ ᱠᱚ ᱞᱟᱹᱭᱟ ᱠᱚ, ᱚᱠᱟ ᱞᱮᱠᱟ ᱞᱤᱧ ᱞᱟᱹᱭᱟ ᱚᱱᱟ ᱫᱚ, 2 ᱱᱚᱢᱵᱚᱨ ᱦᱚᱨ ᱚᱠᱟ, ᱟᱪᱪᱷᱟ, ᱦᱮᱸ᱾ ᱚᱱᱟ ᱨᱮ ᱡᱮᱱᱚ ᱠᱩᱲᱤ ᱦᱚᱯᱚᱱ ᱟᱞᱚ ᱯᱷᱟᱸᱥᱟᱜ ᱢᱟᱠᱚ᱾ ᱚᱱᱟ ᱤᱫᱤ ᱠᱟᱛᱮ ᱞᱤᱧ ᱞᱟᱹᱭᱫᱟ ᱡᱮ ᱱᱚᱣᱟ ᱠᱟᱹᱢᱤᱴᱟ ᱡᱮᱱᱚ ᱥᱚᱛ ᱵᱷᱟᱵᱽᱛᱮ ᱡᱮᱱᱚ ᱪᱟᱞᱟᱜ ᱢᱟ᱾ ᱟᱪᱪᱷᱟ, ᱱᱚᱣᱟ ᱡᱮ ᱠᱟᱹᱢᱤ ᱠᱟᱱᱟ, ᱱᱚᱣᱟ ᱨᱮ ᱟᱨᱦᱚᱸ ᱟᱹᱰᱤ ᱜᱟᱱ ᱦᱚᱲ ᱠᱚ ᱠᱟᱹᱢᱤ ᱠᱟᱱᱟ? ᱦᱮᱸ, ᱟᱹᱰᱤ ᱠᱩᱲᱤ ᱦᱚᱯᱚᱱ ᱠᱚ ᱠᱟᱹᱢᱤ ᱠᱟᱱᱟ᱾ ᱦᱮᱸ᱾ ᱦᱮᱸ, ᱟᱭᱳ ᱠᱚ, ᱵᱟ ᱢᱤᱥᱨᱟ ᱠᱚ, ᱟᱹᱰᱤ ᱦᱚᱲ ᱠᱚ ᱠᱟᱹᱢᱤ ᱠᱟᱱᱟ᱾ ᱟᱪᱪᱷᱟ, ᱠᱟᱹᱢᱤ ᱠᱟᱱᱟ, ᱟᱯᱮ ᱪᱮᱫ ᱯᱮ ᱧᱟᱢ ᱮᱫᱟ? ᱟᱞᱮ ᱡᱟᱦᱟᱸ ᱥᱟᱢᱟᱱᱱᱚ ᱞᱮ ᱧᱟᱢ ᱮᱫᱟ, ᱟᱪᱪᱷᱟ᱾ ᱨᱮᱸᱜᱮᱡ ᱛᱮᱫᱚ ᱵᱟᱞᱮ ᱠᱟᱹᱢᱤ ᱠᱟᱱᱟ᱾ ᱟᱪᱪᱷᱟ᱾ ᱥᱟᱢᱟᱱᱱᱚ ᱞᱮ ᱧᱟᱢ ᱮᱫᱟ᱾ ᱴᱷᱤᱠ ᱜᱮᱭᱟ, ᱟᱢᱫᱟ ᱥᱟᱨᱦᱟᱣ᱾ ᱫᱤᱥᱚᱢ ᱯᱷᱩᱨᱜᱟᱹᱞ ᱠᱟᱛᱮ ᱟᱭᱢᱟ ᱥᱮᱨᱢᱟ ᱜᱮ ᱯᱟᱨᱚᱢ ᱟᱠᱟᱱ ᱨᱮᱦᱚᱸ, ᱟᱵᱚ ᱟᱹᱫᱤᱵᱟᱹᱥᱤ ᱠᱚ ᱤᱝᱨᱮᱡᱽ ᱞᱮᱠᱟ ᱠᱷᱚᱱ ᱵᱮᱥᱤ ᱯᱷᱩᱨᱜᱟᱹᱞ ᱫᱤᱥᱚᱢ ᱨᱮᱱ ᱪᱷᱟᱹᱛᱤᱠ ᱠᱚ ᱮᱲᱮ ᱵᱷᱩᱲᱩᱡ, ᱨᱚᱰᱚᱡ ᱠᱚᱪᱞᱚᱱ ᱟᱨ ᱞᱟᱜᱟ ᱰᱤᱜᱽᱞᱟᱹᱣ ᱟᱹᱜᱩᱭᱮᱫ ᱵᱚᱱᱟ᱾ ᱟᱨ ᱱᱚᱣᱟ ᱠᱷᱚᱱ ᱵᱟᱧᱪᱟᱣ ᱞᱟᱹᱜᱤᱫ ᱜᱮ ᱫᱤᱥᱚᱢ ᱫᱤᱥᱚᱢ ᱨᱮᱱ ᱥᱟᱱᱛᱟᱲ ᱠᱚ ᱢᱤᱫ ᱪᱟᱛᱚᱢ ᱩᱢᱩᱞ ᱨᱮ ᱟᱹᱜᱩ ᱠᱟᱛᱮ ᱦᱚᱠ ᱟᱹᱭᱫᱟᱹᱨ, ᱟᱹᱨᱤᱪᱟᱹᱞᱤ, ᱥᱟᱶᱛᱟ ᱥᱚᱢᱟᱡᱽ ᱡᱤᱭᱟᱹᱲ ᱫᱚᱦᱚᱭ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢᱟᱱ ᱪᱟᱛᱚᱢ ᱩᱢᱩᱞ ᱨᱮᱠᱚ ᱜᱩᱸᱜᱩᱫ ᱫᱚᱦᱚ ᱟᱠᱟᱫ ᱵᱚᱱᱟ᱾ ᱟᱨ ᱱᱚᱣᱟ ᱪᱟᱛᱚᱢ ᱩᱢᱩᱞ ᱨᱮᱱ ᱠᱷᱟᱢ ᱠᱷᱩᱱᱴᱤ ᱞᱮᱠᱟᱛᱮ ᱟᱹᱰᱤ ᱠᱮᱴᱮᱡ ᱥᱟᱺᱦᱤᱡ ᱮ ᱛᱤᱸᱜᱩ ᱩᱨᱤᱡ ᱞᱮᱱ ᱢᱟᱱᱚᱛᱟᱱ ᱨᱟᱢᱪᱚᱸᱫᱽᱨᱚ ᱢᱩᱨᱢᱩ ᱜᱚᱢᱠᱮ ᱫᱚ᱾ ᱢᱮᱱᱠᱷᱟᱱ ᱚᱠᱟ ᱥᱮᱱᱟᱜ ᱦᱚᱭ ᱵᱟᱹᱨᱰᱩ ᱪᱚᱝ ᱜᱩᱨᱞᱟᱹᱣ ᱞᱮᱱ, ᱦᱚᱞᱟ ᱤᱝᱨᱮᱡᱤ 10 ᱢᱟᱨᱪ 2022 ᱦᱤᱞᱳᱜ ᱧᱤᱫᱟᱹ 11 ᱵᱟᱡᱟᱜ ᱚᱠᱛᱚ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱟᱢᱪᱚᱸᱫᱽᱨᱚ ᱢᱩᱨᱢᱩ ᱜᱚᱢᱠᱮᱭᱟᱜ ᱡᱤᱣᱤ ᱵᱟᱹᱛᱤ ᱫᱚ ᱡᱟᱭᱡᱩᱜᱽ ᱞᱟᱹᱜᱤᱫ ᱤᱲᱤᱡ ᱮᱱᱛᱮ ᱜᱚᱴᱟ ᱫᱤᱥᱚᱢ ᱨᱮᱱ ᱥᱟᱱᱛᱟᱲ ᱱᱤᱛ ᱧᱩᱛ ᱟᱨ ᱧᱩᱛ ᱵᱚᱱ ᱟᱴᱠᱟᱨ ᱠᱮᱫᱟ᱾ ᱢᱮᱱᱠᱷᱟᱱ ᱥᱤᱨᱡᱚᱱᱤᱭᱟᱹᱣᱟᱜ ᱟᱹᱨᱤ ᱜᱮᱪᱚᱝ ᱱᱚᱝᱠᱟᱱ ᱥᱤᱨᱤᱡᱽ ᱟᱨ ᱦᱟᱹᱯᱤᱫ᱾ ᱛᱚᱵᱮ ᱥᱳᱥᱟᱞ ᱢᱤᱰᱤᱭᱟ ᱛᱟᱞᱟᱛᱮ ᱟᱭᱢᱟ ᱟᱭᱢᱟ ᱴᱚᱴᱷᱟ ᱥᱮᱱ ᱠᱷᱚᱱ ᱜᱮ ᱟᱹᱰᱤ ᱫᱩᱠ ᱛᱟᱞᱟᱛᱮ ᱥᱚᱫᱚᱨ ᱟᱠᱟᱫᱟ ᱠᱚ, ᱡᱟᱛᱮ ᱥᱮᱨᱢᱟ ᱥᱚᱨᱚᱜᱽ ᱯᱩᱨᱤ ᱨᱮ ᱥᱩᱠ ᱥᱟᱱᱛᱤ ᱨᱮ ᱛᱟᱦᱮᱸ ᱠᱟᱛᱮ ᱪᱟᱸᱫᱚ ᱞᱮᱠᱟᱭ ᱰᱟᱜᱽ ᱰᱟᱜᱽ ᱠᱚᱜ ᱢᱟ ᱵᱟᱲᱮ᱾ ᱢᱟᱱᱚᱛᱟᱱ ᱫᱤᱥᱚᱢ ᱯᱟᱨᱜᱟᱱᱟ ᱵᱟᱵᱟ ᱫᱚ ᱯᱩᱭᱞᱟᱹ ᱛᱮ ᱫᱤᱥᱚᱢ ᱯᱟᱨᱟᱱᱤᱠ ᱞᱮᱠᱟᱛᱮ ᱟᱸᱜᱤᱵᱷᱟᱨᱮ ᱜᱚᱜ ᱞᱮᱫᱟᱭ᱾ ᱛᱟᱭᱚᱢ ᱫᱟᱨᱟᱢ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱽᱨᱚᱢ ᱟᱨ ᱢᱮᱫᱽᱱᱤᱯᱩᱨ ᱡᱮᱞᱟ ᱡᱚᱜᱽ ᱯᱟᱨᱜᱟᱱᱟ ᱨᱚᱵᱤᱱ ᱴᱩᱰᱩ ᱛᱟᱹᱠᱤᱱ ᱡᱚᱠᱷᱚᱱ ᱨᱟᱡᱽᱟᱹᱨᱤ ᱟᱹᱛᱩ ᱫᱟᱜ ᱛᱮᱠᱤᱱ ᱵᱚᱦᱮᱞ ᱞᱮᱱᱟ, ᱚᱱᱟ ᱛᱟᱭᱚᱢ ᱫᱤᱥᱚᱢ ᱯᱟᱨᱜᱟᱱᱟ ᱞᱮᱠᱟᱛᱮ ᱫᱤᱥᱚᱢ ᱦᱚᱲ ᱛᱟᱞᱟᱨᱮ ᱟᱸᱜᱤᱵᱷᱟᱨᱮ ᱧᱟᱢ ᱞᱮᱫᱟᱭ᱾ ᱯᱮᱥᱟ ᱠᱟᱹᱱᱩᱱ ᱨᱮᱱᱟᱜ ᱠᱟᱛᱷᱟ ᱚᱞᱪᱤᱠᱤ ᱟᱨ ᱦᱤᱱᱫᱤ ᱛᱮ ᱛᱚᱨᱡᱚᱢᱟ ᱠᱟᱛᱮ ᱫᱤᱥᱚᱢ ᱴᱷᱮᱱ ᱥᱚᱫᱚᱨ ᱟᱠᱟᱫᱟᱭ᱾ ᱟᱭᱢᱟ ᱟᱭᱢᱟ ᱫᱤᱥᱚᱢ ᱨᱮᱱ ᱦᱚᱲ ᱪᱮᱸᱜᱷᱟᱣᱟᱱᱟ ᱠᱟᱹᱢᱤ, ᱫᱤᱥᱚᱢ ᱦᱚᱲ ᱵᱷᱟᱹᱞᱟᱹᱭ ᱠᱟᱹᱢᱤ, ᱥᱟᱶᱛᱟ ᱥᱚᱢᱟᱡᱽ ᱥᱩᱥᱟᱹᱨ ᱠᱟᱹᱢᱤ ᱨᱮ ᱞᱟᱜᱟᱛᱟᱨ ᱠᱟᱹᱢᱤ ᱟᱹᱜᱩᱭᱮᱫ ᱛᱟᱦᱮᱱ ᱜᱮᱭᱟ᱾ ᱚᱱᱟᱛᱮ ᱫᱤᱥᱚᱢ ᱛᱟᱞᱟ ᱨᱮᱫᱚ ᱡᱩᱜᱽ ᱡᱩᱜᱽ ᱜᱮ ᱡᱤᱣᱮᱫ ᱮ ᱛᱟᱦᱮᱱ ᱜᱮᱭᱟ᱾ ᱥᱟᱱᱟᱢ ᱠᱚ ᱡᱚᱦᱟᱨ, ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ᱾ ᱱᱤᱛᱚᱜ ᱵᱚᱱ ᱧᱟᱢ ᱟᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ ᱜᱚᱢᱠᱮ᱾ ᱟᱨ ᱛᱮᱦᱮᱧᱟᱜ ᱡᱟᱦᱟᱸ ᱜᱷᱚᱴᱚᱱ ᱜᱷᱚᱴᱟᱣ ᱟᱠᱟᱱᱟ, ᱚᱱᱟ ᱵᱟᱠᱷᱨᱟ ᱛᱮ ᱠᱟᱹᱴᱤᱡ ᱵᱚᱱ ᱠᱩᱞᱤᱭᱮᱭᱟ᱾ ᱵᱟᱝ ᱵᱟᱝ ᱟᱸᱡᱚᱢ ᱧᱟᱢ ᱟᱠᱟᱱᱟ ᱡᱮ ᱟᱵᱚᱨᱮᱱ ᱫᱤᱥᱚᱢ ᱯᱟᱨᱜᱟᱱᱟ ᱵᱟᱵᱟᱭ ᱵᱚᱸᱜᱟ ᱛᱟᱞᱟᱣ ᱟᱠᱟᱱᱟ᱾ ᱛᱤᱱᱟᱹᱜ ᱜᱟᱱ ᱥᱟᱹᱨᱤᱭᱟ ᱟᱨ ᱪᱮᱫ ᱠᱚ ᱪᱮᱠᱟ ᱜᱟᱱᱚᱜᱼᱟ ᱥᱮ ᱵᱟᱝ ᱜᱟᱱᱚᱜᱼᱟ, ᱪᱮᱫ ᱠᱚ ᱪᱮᱠᱟ ᱠᱮᱫᱟ ᱢᱚᱦᱚᱞ ᱯᱟᱦᱴᱟ ᱠᱷᱚᱱ, ᱱᱤᱭᱟᱹ ᱠᱟᱹᱴᱤᱡ ᱵᱚᱱ ᱵᱟᱲᱟᱭ ᱡᱚᱝᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱟᱸᱡᱚᱢᱮᱱᱟ ᱡᱮ ᱟᱵᱚ ᱫᱤᱥᱚᱢ ᱯᱟᱨᱜᱟᱱᱟ ᱱᱤᱭᱟᱹ ᱫᱷᱩᱞᱤ ᱫᱷᱟᱹᱨᱛᱤ ᱠᱷᱚᱱᱮ ᱵᱚᱸᱜᱟ ᱛᱟᱞᱟᱭᱮᱱᱟ, ᱚᱱᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱱᱚᱣᱟ ᱜᱷᱚᱴᱚᱱᱟ ᱫᱚ ᱛᱮᱦᱮᱧᱟᱜ ᱫᱚ ᱵᱟᱝ ᱠᱟᱱᱟ᱾ ᱜᱷᱚᱴᱚᱱᱟ ᱫᱚ ᱮᱠᱪᱩᱭᱮᱞᱤ ᱦᱚᱞᱟ ᱧᱤᱫᱟᱹ 11 ᱵᱟᱡᱮ ᱛᱟᱭᱱᱚᱢ ᱱᱚᱝᱠᱟᱱ ᱜᱷᱚᱴᱚᱱᱟ ᱜᱷᱚᱴᱟᱣ ᱟᱠᱟᱱᱟ ᱟᱨ ᱪᱮᱫ᱾ ᱥᱴᱨᱳᱠ ᱮᱱᱟᱭ᱾ ᱟᱫᱚ ᱱᱚᱣᱟ ᱞᱟᱹᱭᱛᱮ ᱢᱤᱫᱴᱟᱝ ᱠᱟᱛᱷᱟ ᱜᱮ ᱢᱮᱱᱚᱜᱼᱟ ᱡᱮ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱟᱢᱪᱚᱸᱫᱽᱨᱚ ᱢᱩᱨᱢᱩ ᱞᱮᱠᱟᱱ ᱢᱟᱱᱚᱛᱟᱱ ᱜᱚᱢᱠᱮ ᱟᱹᱫᱤᱵᱟᱹᱥᱤ ᱥᱚᱢᱟᱡᱽ ᱨᱮ ᱟᱹᱰᱤ ᱠᱚᱢ ᱦᱚᱲ ᱜᱮ ᱢᱮᱱᱟᱜ ᱠᱚ ᱛᱟᱵᱚᱱᱟ, ᱡᱟᱦᱟᱸᱭ ᱫᱚ ᱟᱹᱫᱤᱵᱟᱹᱥᱤ ᱥᱚᱢᱟᱡᱽ ᱠᱚ ᱦᱚᱨ ᱠᱚ ᱩᱫᱩᱜ ᱫᱟᱲᱮᱭᱟᱠᱚᱣᱟ ᱟᱨ ᱪᱮᱫ᱾ ᱪᱮᱫᱟᱜ ᱟᱹᱫᱤᱵᱟᱹᱥᱤ ᱥᱚᱢᱟᱡᱽ ᱨᱮᱭᱟᱜ ᱠᱟᱛᱷᱟᱧ ᱢᱮᱱ ᱠᱮᱫᱟ ᱡᱮ ᱟᱵᱚ ᱥᱟᱱᱛᱟᱲ ᱥᱚᱢᱟᱡᱽ ᱨᱮᱱ ᱯᱟᱨᱜᱟᱱᱟ ᱵᱟᱵᱟᱭ ᱛᱟᱦᱮᱸ ᱠᱟᱱ ᱨᱮᱦᱚᱸ, ᱵᱷᱟᱨᱚᱛ ᱫᱤᱥᱚᱢ ᱨᱮᱭᱟᱜ ᱵᱤᱵᱷᱤᱱᱱᱚ ᱟᱹᱫᱤᱵᱟᱹᱥᱤ ᱜᱚᱱᱚ ᱥᱚᱝᱜᱚᱴᱷᱚᱱ ᱥᱟᱶ, ᱡᱟᱦᱟᱸ ᱜᱚᱱᱚ ᱥᱚᱝᱜᱚᱴᱷᱚᱱ ᱫᱚ ᱡᱚᱞ, ᱡᱚᱢᱤᱱ, ᱡᱚᱝᱜᱚᱞ ᱨᱮᱱᱟᱜ ᱚᱫᱷᱤᱠᱟᱨ ᱞᱟᱹᱭ ᱛᱮᱠᱚ ᱞᱟᱹᱲᱦᱟᱹᱭ ᱠᱟᱱᱟ, ᱡᱟᱦᱟᱸ ᱜᱚᱱᱚ ᱥᱚᱝᱜᱚᱴᱷᱚᱱ ᱫᱚ ᱟᱹᱫᱤᱵᱟᱹᱥᱤ ᱠᱚᱣᱟᱜ ᱥᱚᱝᱵᱤᱫᱷᱟᱱ ᱨᱮᱭᱟᱜ ᱚᱫᱷᱤᱠᱟᱨ ᱞᱟᱹᱭ ᱛᱮᱠᱚ ᱞᱟᱹᱲᱦᱟᱹᱭ ᱠᱟᱱᱟ, ᱱᱚᱝᱠᱟᱱ ᱜᱚᱱᱚ ᱥᱚᱝᱜᱚᱴᱷᱚᱱ ᱥᱟᱶ ᱜᱟᱹᱦᱤᱨ ᱢᱤᱫᱴᱟᱝ ᱥᱟᱹᱜᱟᱹᱭ ᱛᱟᱦᱮᱸ ᱠᱟᱱ ᱛᱟᱭᱟ᱾ ᱮᱵᱚᱝ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ, ᱟᱵᱚᱣᱟᱜ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱟᱵᱚᱣᱟᱜ ᱦᱚᱠ ᱟᱹᱭᱫᱟᱹᱨ, ᱱᱚᱣᱟ ᱠᱚᱫᱚ ᱜᱟᱹᱦᱤᱨ ᱜᱮᱭᱟᱱ ᱛᱟᱦᱮᱸ ᱠᱟᱱ ᱛᱟᱭᱟ᱾ ᱫᱟᱜ ᱞᱮᱠᱟ ᱢᱤᱫ ᱠᱟᱛᱷᱟ ᱛᱮ ᱠᱩᱞᱤ ᱞᱟᱭ ᱠᱷᱟᱱ, ᱡᱟᱦᱟᱸ ᱴᱷᱮᱱ ᱜᱮ ᱡᱟᱦᱟᱸ ᱵᱤᱥᱚᱭ ᱨᱮ ᱠᱩᱞᱤ ᱞᱟᱭ ᱠᱷᱟᱱ, ᱢᱤᱫ ᱠᱟᱛᱷᱟ ᱛᱮ ᱢᱮᱱ ᱜᱟᱱᱚᱜᱼᱟ, ᱡᱚᱛᱚ ᱜᱮ ᱡᱮᱱᱚ ᱮᱠᱫᱚᱢ ᱫᱟᱜ ᱞᱮᱠᱟ ᱯᱚᱨᱤᱥᱠᱟᱨ ᱩᱱᱤ ᱥᱟᱢᱟᱝ ᱨᱮ ᱡᱷᱟᱞᱠᱟᱜ ᱠᱟᱱ ᱛᱟᱦᱮᱸ ᱠᱟᱱᱟ᱾ ᱮᱵᱚᱝ ᱚᱱᱠᱟ ᱜᱮ ᱨᱚᱲ ᱫᱟᱨᱟᱢᱮᱫ ᱛᱟᱦᱮᱸ ᱠᱟᱱᱟ᱾ ᱱᱩᱱᱟᱹᱜ ᱠᱷᱚᱛᱤᱭᱮᱱᱟ ᱥᱟᱱᱛᱟᱲ ᱥᱚᱢᱟᱡᱽ ᱨᱮᱱᱟᱜ ᱥᱮ ᱟᱹᱫᱤᱵᱟᱹᱥᱤ ᱥᱚᱢᱟᱡᱽ ᱨᱮᱱᱟᱜ, ᱱᱚᱣᱟ ᱫᱚ ᱢᱮᱱ ᱠᱟᱛᱮ ᱵᱟᱝ ᱯᱩᱨᱟᱹᱜᱼᱟ᱾ ᱟᱨ ᱪᱮᱫ, ᱱᱚᱣᱟ ᱫᱚ ᱫᱟᱨᱟᱭ ᱠᱟᱱ ᱫᱤᱱ ᱨᱮ ᱛᱤᱥ ᱨᱮ ᱱᱚᱝᱠᱟ ᱨᱟᱢᱪᱚᱸᱫᱽᱨᱚ ᱢᱩᱨᱢᱩ ᱞᱮᱠᱟᱱ ᱢᱟᱱᱚᱛᱟᱱ ᱜᱚᱢᱠᱮ ᱠᱚ ᱡᱟᱱᱟᱢᱚᱜᱼᱟ, ᱟᱨ ᱱᱚᱣᱟ ᱦᱚᱸ ᱯᱟᱥᱮᱡ ᱟᱨ ᱴᱟᱭᱤᱢ ᱞᱟᱜᱟᱜᱼᱟ ᱟᱵᱚ ᱥᱟᱱᱛᱟᱲ ᱥᱚᱢᱟᱡᱽ ᱨᱮ᱾ ᱟᱪᱪᱷᱟ, ᱴᱷᱤᱠ ᱟᱪᱷᱮ ᱜᱚᱢᱠᱮ᱾ ᱯᱷᱩᱨᱜᱟᱹᱞ ᱫᱤᱥᱚᱢ ᱛᱟᱞᱟᱨᱮ ᱢᱮᱱᱟᱜ ᱵᱚᱱ ᱜᱮᱭᱟ, ᱢᱮᱱᱠᱷᱟᱱ ᱱᱤᱛ ᱦᱟᱹᱵᱤᱡ ᱛᱮ ᱯᱳᱭᱞᱳ ᱯᱚᱨᱚᱵᱽ ᱠᱚᱨᱮ ᱪᱷᱩᱴᱤ ᱵᱟᱝ ᱵᱚᱱ ᱧᱟᱢ ᱮᱫᱟ᱾ ᱥᱚᱦᱨᱟᱭ ᱠᱟᱱ, ᱵᱟᱦᱟ ᱠᱟᱱ ᱟᱨ ᱥᱮ ᱟᱨ ᱯᱚᱨᱚᱵᱽ ᱯᱚᱨᱵᱟᱥ ᱠᱚᱨᱮ ᱮᱴᱟᱜ ᱡᱟᱹᱛᱤ ᱡᱟᱦᱟᱸ ᱞᱮᱠᱟ ᱪᱷᱩᱴᱤ ᱠᱚ ᱧᱟᱢᱮᱫ, ᱚᱱᱠᱟ ᱫᱚ ᱵᱟᱝ ᱵᱚᱱ ᱧᱟᱢ ᱮᱫᱟ᱾ ᱪᱮᱫᱟᱜ ᱥᱮ ᱢᱚᱪᱟ ᱛᱮᱵᱚᱱ ᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ ᱪᱮᱸᱜᱷᱟᱜ ᱯᱮ, ᱡᱩᱢᱤᱫᱚᱜ ᱯᱮ, ᱱᱚᱣᱟ ᱥᱟᱵᱟᱫ ᱡᱟᱣᱜᱮ ᱦᱚᱲ ᱟᱨ ᱵᱚᱱ ᱟᱸᱡᱚᱢᱮᱫ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱪᱮᱠᱟᱛᱮ ᱢᱤᱫ ᱥᱟᱶ ᱵᱟᱝ ᱵᱚᱱ ᱯᱚᱨᱚᱵᱚᱜ ᱠᱟᱱᱟ? ᱚᱠᱚᱨ ᱦᱚᱸ ᱚᱠᱚᱨ ᱵᱟᱝ ᱛᱷᱚᱵᱚᱱ ᱢᱮᱱᱮᱫ ᱠᱟᱱᱟ, ᱪᱮᱸᱜᱷᱟᱜ ᱟᱵᱚᱱ ᱯᱮ ᱟᱨ ᱵᱚᱱ ᱨᱮ ᱟᱹᱰᱤ ᱢᱟᱨᱟᱝ ᱵᱷᱮᱜᱟᱨ ᱢᱮᱱᱟᱜᱼᱟ᱾ ᱮᱱᱛᱮ ᱨᱮᱦᱚᱸ ᱵᱟᱝ ᱨᱚᱲ ᱠᱟᱱ ᱪᱮᱸᱜᱷᱟᱜ ᱟᱵᱚᱱ᱾ ᱯᱷᱟᱹᱜᱩᱱ ᱵᱚᱸᱜᱟ ᱨᱮᱫᱚ ᱵᱟᱦᱟ ᱵᱚᱸᱜᱟ ᱥᱮᱵᱚᱱ ᱵᱟᱦᱟ ᱯᱚᱨᱚᱵᱚᱜ ᱠᱟᱱᱟ᱾ ᱢᱤᱢᱤᱫ ᱟᱹᱛᱩ ᱵᱷᱮᱜᱟᱨ ᱵᱷᱮᱜᱟᱨ ᱫᱤᱱ ᱠᱚᱨᱮ ᱱᱚᱝᱠᱟ ᱜᱮ ᱡᱩᱫᱤ ᱪᱟᱞᱟᱣ ᱤᱫᱤᱜᱼᱟ, ᱛᱚᱵᱮ ᱠᱷᱟᱱ ᱥᱚᱨᱠᱟᱨ ᱪᱮᱠᱟᱛᱮ ᱪᱷᱩᱴᱤ ᱮᱢᱟ ᱵᱚᱱᱟ? ᱨᱩᱴᱤ ᱛᱮ ᱵᱟᱝ ᱨᱚᱲ ᱠᱟᱛᱮ ᱫᱮᱞᱟ ᱵᱚᱱ ᱨᱚᱲᱟ, ᱪᱮᱸᱜᱷᱟᱜ ᱟᱵᱚᱱ, ᱡᱩᱢᱤᱫᱚᱜ ᱟᱵᱚᱱ, ᱦᱚᱠ ᱟᱹᱭᱫᱟᱹᱨ ᱵᱚᱱ ᱦᱟᱢᱮᱴ ᱡᱚᱝᱟ᱾ ᱱᱤᱭᱟᱹ ᱠᱚ ᱫᱤᱱ ᱢᱤᱢᱤᱫ ᱟᱹᱛᱩ ᱨᱮ ᱵᱟᱦᱟ ᱯᱚᱨᱚᱵᱽ ᱦᱩᱭᱩᱜ ᱠᱟᱱᱟ, ᱚᱠᱟ ᱨᱮᱫᱚ ᱦᱩᱭ ᱥᱟᱹᱛ ᱮᱱᱟ, ᱚᱠᱟ ᱨᱮᱫᱚ ᱦᱩᱭᱩᱜ ᱠᱟᱱᱟ, ᱟᱨᱦᱚᱸ ᱚᱠᱟ ᱨᱮᱫᱚ ᱦᱩᱭᱩᱜ ᱞᱟᱹᱜᱤᱫᱚᱜ ᱠᱟᱱᱟ᱾ ᱛᱮᱦᱮᱧ 11 ᱢᱟᱨᱪ 2022 ᱦᱤᱞᱳᱜ ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱠᱩᱨᱥᱟ ᱱᱟᱜᱟᱨ ᱟᱹᱛᱩ ᱨᱮ ᱵᱟᱦᱟ ᱵᱚᱸᱜᱟ ᱟᱹᱰᱤ ᱨᱟᱹᱥᱠᱟᱹ ᱥᱟᱞᱟᱜ ᱦᱩᱭ ᱥᱟᱹᱛ ᱮᱱᱟ᱾ ᱱᱚᱣᱟ ᱟᱹᱛᱩ 35 ᱜᱚᱴᱟᱝ ᱜᱷᱟᱨᱚᱸᱡᱽ ᱢᱮᱱᱟᱜᱼᱟ᱾ ᱱᱚᱰᱮᱱᱤᱡ ᱢᱟᱹᱡᱷᱤ ᱵᱟᱵᱟ ᱵᱤᱥᱥᱚᱱᱟᱛᱷ ᱢᱩᱨᱢᱩ, ᱱᱟᱭᱠᱮ ᱵᱟᱵᱟ ᱵᱟᱜᱽᱫᱟ ᱢᱩᱨᱢᱩ ᱛᱟᱹᱠᱤᱱ ᱥᱟᱯᱟᱵ ᱛᱤ ᱟᱨ ᱟᱹᱛᱩ ᱥᱟᱱᱟᱢ ᱠᱚᱛᱮ ᱟᱹᱰᱤ ᱨᱟᱹᱥᱠᱟᱹ ᱥᱟᱞᱟᱜ ᱯᱩᱡᱟᱹ ᱯᱟᱴ ᱢᱩᱪᱟᱹᱫ ᱡᱷᱚᱛᱚ ᱠᱚᱣᱟᱜ ᱥᱮᱞᱮᱫᱚᱜ ᱧᱮᱞ ᱮᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱱᱚᱣᱟ ᱫᱚ ᱠᱨᱤᱥᱱᱚ ᱱᱚᱜᱚᱨ ᱟᱹᱛᱩ ᱨᱮᱱᱟᱜ ᱡᱟᱦᱮᱨ ᱜᱟᱲ ᱠᱟᱱᱟ᱾ ᱱᱚᱣᱟ ᱫᱚ ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱠᱟᱱᱟ᱾ ᱱᱚᱰᱮ ᱧᱮᱞ ᱧᱟᱢᱮᱱᱟ ᱟᱹᱰᱤ ᱟᱭᱢᱟ ᱜᱚᱴᱟᱝ ᱴᱷᱟᱶ ᱨᱮ ᱵᱚᱸᱜᱟ ᱵᱩᱨᱩ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱥᱟᱫᱚᱢ ᱢᱮᱱᱟᱭᱟ, ᱚᱱᱟ ᱥᱟᱶᱛᱮ ᱱᱚᱰᱮ ᱦᱚᱸ ᱵᱚᱸᱜᱟ ᱧᱮᱞ ᱧᱟᱢᱚᱜ ᱠᱟᱱᱟ, ᱱᱚᱰᱮ ᱦᱚᱸ ᱵᱚᱸᱜᱟ ᱧᱮᱞ ᱧᱟᱢᱚᱜ ᱠᱟᱱᱟ᱾ ᱚᱱᱠᱟᱜᱮ ᱱᱚᱰᱮ ᱟᱨᱮ ᱜᱚᱴᱟᱝ ᱴᱷᱟᱶ ᱨᱮ ᱵᱚᱸᱜᱟ ᱧᱮᱞ ᱧᱟᱢᱚᱜ ᱠᱟᱱᱟ᱾ ᱛᱚ ᱱᱩᱠᱩ ᱵᱚᱱ ᱱᱚᱰᱮ ᱵᱚᱱ ᱧᱮᱞᱮᱫ ᱠᱚᱣᱟ, ᱚᱱᱛᱮ ᱨᱮᱫᱚ ᱱᱟᱭᱠᱮ ᱵᱟᱵᱟ ᱵᱚᱸᱜᱟ ᱵᱩᱨᱩᱭ ᱪᱟᱹᱞᱩ ᱟᱠᱟᱫᱼᱟ᱾ ᱛᱚ ᱡᱟᱦᱟᱸ ᱛᱤᱱᱟᱹᱜ ᱱᱚᱣᱟ ᱠᱨᱤᱥᱱᱚᱱᱚᱜᱚᱨ ᱟᱹᱛᱩ ᱨᱮ ᱢᱮᱱᱟᱜ ᱠᱚᱣᱟ, ᱡᱟᱦᱟᱸ ᱛᱤᱱᱟᱹᱜ ᱜᱷᱟᱨᱚᱸᱡᱽ ᱢᱮᱱᱟᱜᱼᱟ, ᱥᱟᱱᱟᱢ ᱦᱚᱲᱜᱮ ᱱᱚᱣᱟ ᱵᱚᱸᱜᱟ ᱵᱩᱨᱩ ᱨᱮ ᱥᱮᱞᱮᱫ ᱢᱮᱱᱟᱜ ᱠᱚᱣᱟ᱾ ᱚᱱᱠᱟ ᱞᱮᱠᱟᱛᱮ ᱦᱚᱸᱜᱼᱱᱟ ᱫᱚ ᱱᱟᱜ ᱢᱩᱬᱩᱫ ᱡᱟᱭᱜᱟ ᱠᱟᱱᱟ᱾ ᱱᱚᱰᱮ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱚᱰᱮ ᱫᱚ ᱢᱮᱱᱟᱜ ᱠᱚᱣᱟ᱾ ᱛᱚ ᱟᱹᱰᱤ ᱟᱭᱢᱟ ᱞᱮᱠᱟ ᱱᱚᱰᱮ ᱫᱚ ᱵᱚᱸᱜᱟ ᱵᱩᱨᱩ ᱢᱟᱲᱟᱝ ᱨᱮ ᱱᱟᱦᱟᱜ ᱦᱟᱯᱲᱟᱢ ᱠᱚᱠᱚ ᱨᱟᱠᱟᱵ ᱟᱹᱜᱩ ᱞᱮᱫ ᱠᱚ, ᱩᱱᱠᱩ ᱵᱚᱸᱜᱟ ᱵᱩᱨᱩ ᱦᱚᱸ ᱢᱮᱱᱟᱜ ᱠᱚᱣᱟ᱾ ᱪᱮᱛᱟᱱ ᱨᱮᱦᱚᱸ ᱱᱟᱦᱟᱜ ᱫᱟᱹᱣᱲᱟᱹ ᱠᱚᱠᱚ ᱫᱚᱦᱚ ᱟᱠᱟᱫᱼᱟ᱾ ᱱᱚᱰᱮ ᱡᱟᱦᱟᱸ ᱛᱤᱱᱟᱹᱜ ᱵᱚᱸᱜᱟ ᱵᱩᱨᱩ ᱧᱮᱞ ᱧᱟᱢ ᱞᱮᱱᱟ, ᱥᱮᱫᱟᱭ ᱪᱮᱫ ᱞᱮᱠᱟ ᱦᱟᱯᱲᱟᱢ ᱠᱚ ᱵᱚᱸᱜᱟ ᱟᱹᱜᱩ ᱞᱮᱫ ᱛᱟᱦᱮᱸᱫ, ᱚᱱᱠᱟ ᱨᱟᱭᱨᱤᱛ ᱤᱫᱤ ᱠᱟᱛᱮ ᱜᱮ ᱱᱚᱰᱮᱱ ᱠᱚ ᱦᱚᱲ ᱫᱚ ᱵᱚᱸᱜᱟ ᱵᱩᱨᱩ ᱭᱟᱠᱚ᱾ ᱢᱮᱱᱠᱷᱟᱱ ᱱᱚᱰᱮ ᱫᱚ ᱚᱱᱠᱟ ᱵᱟᱹᱲᱤᱡ ᱫᱚ ᱵᱟᱭ ᱧᱮᱞ ᱧᱟᱢᱚᱜ ᱠᱟᱱᱟ᱾ ᱡᱟᱦᱟᱸ ᱛᱤᱱᱟᱹᱜ ᱱᱚᱰᱮ ᱫᱚ ᱮᱴᱟᱜ ᱥᱟᱡᱽ ᱥᱟᱯᱲᱟᱣ ᱫᱚ ᱵᱟᱹᱪᱩᱜ ᱟᱹᱱᱤᱡ᱾ ᱥᱮᱫᱟᱭ ᱪᱮᱫ ᱞᱮᱠᱟ ᱦᱟᱯᱲᱟᱢ ᱠᱚ ᱟᱵᱚ ᱵᱩᱥᱩᱵ ᱛᱮ ᱯᱷᱩᱫᱽᱱᱟᱹ ᱠᱚ ᱛᱮᱭᱟᱨ ᱞᱮᱜᱼᱟ, ᱩᱞ ᱰᱷᱟᱹᱨᱟᱹᱜ ᱠᱚ ᱟᱠᱟ ᱞᱮᱜᱼᱟ, ᱚᱱᱠᱟ ᱜᱮ ᱱᱚᱰᱮ ᱦᱚᱸᱠᱚ ᱟᱠᱟ ᱟᱠᱟᱜᱼᱟ᱾ ᱟᱹᱵᱤᱱᱟᱜ ᱧᱩᱛᱩᱢ ᱞᱟᱹᱭ ᱵᱤᱱ᱾ ᱵᱟᱜᱽᱫᱟ ᱢᱩᱨᱢᱩ᱾ ᱱᱚᱰᱮᱱ ᱠᱤᱱ? ᱱᱚᱰᱮᱱ ᱠᱤᱱ ᱱᱟᱭᱠᱮ ᱠᱟᱱᱟᱞᱤᱧ, ᱫᱤᱜᱷᱤ ᱟᱹᱛᱩ᱾ ᱴᱷᱟᱶ ᱨᱮ ᱱᱚᱰᱮ ᱵᱤᱱ ᱵᱚᱸᱜᱟ ᱠᱮᱜᱼᱟ ᱛᱟᱦᱮᱸᱫ? ᱱᱚᱰᱮ ᱫᱚ ᱟᱹᱞᱤᱧ ᱴᱷᱟᱶ ᱨᱮᱫᱚ ᱱᱚᱴᱤ ᱴᱷᱟᱶ ᱨᱮ᱾ ᱱᱚᱴᱤ ᱴᱷᱟᱶ ᱨᱮᱵᱤᱱ ᱵᱚᱸᱜᱟ ᱠᱮᱜᱼᱟ᱾ ᱛᱚ ᱱᱚᱰᱮ ᱢᱟ ᱟᱵᱚ ᱢᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱛᱚ ᱩᱱᱟᱹᱜ ᱴᱷᱟᱶ ᱨᱮ ᱪᱮᱫ ᱵᱤᱱ ᱵᱚᱸᱜᱟ ᱠᱮᱜᱼᱟ? ᱪᱤᱞᱤ ᱠᱚᱵᱤᱱ ᱵᱚᱸᱜᱟ ᱟᱫ ᱠᱚᱣᱟ? ᱧᱩᱛᱩᱢ, ᱵᱚᱸᱜᱟ ᱧᱩᱛᱩᱢ ᱠᱚ᱾ ᱵᱚᱸᱜᱟ ᱧᱩᱛᱩᱢ ᱫᱚ ᱱᱚᱰᱮ ᱫᱷᱚᱨᱢᱚ ᱢᱟᱨᱟᱝ ᱵᱩᱨᱩ, ᱡᱟᱦᱮᱨ ᱟᱭᱳ, ᱚᱱᱟ ᱥᱟᱞᱟᱜ ᱛᱮ ᱢᱮᱱᱟᱜ ᱠᱚᱣᱟ ᱢᱚᱬᱮ ᱠᱚ ᱛᱩᱨᱩᱭ ᱠᱚ᱾ ᱟᱫᱚ ᱜᱚᱢᱠᱮ, ᱩᱱᱤ ᱵᱚᱸᱜᱟ ᱫᱚ ᱱᱟᱜ ᱪᱤᱞᱤ ᱵᱚᱱ ᱵᱚᱸᱜᱟ ᱟᱫᱮᱭᱟ? ᱦᱚᱸ, ᱚᱸᱰᱮ ᱧᱮᱞᱚᱜ ᱠᱟᱱᱟ ᱥᱟᱫᱚᱢ᱾ ᱞᱤᱴᱟᱹ ᱜᱚᱰᱮᱛ᱾ ᱦᱮᱸ, ᱟᱨ ᱦᱟᱸᱰᱮ ᱢᱮᱱᱟᱜ ᱠᱚᱫᱚ, ᱟᱹᱰᱤ ᱜᱟᱱ ᱥᱟᱫᱚᱢ ᱠᱚ ᱢᱮᱱᱟᱜ ᱠᱚᱫᱚ, ᱩᱱᱠᱩ ᱫᱚ ᱪᱤᱞᱤ ᱵᱚᱸᱜᱟ ᱚᱸᱰᱮ ᱫᱚ? ᱚᱸᱰᱮ ᱢᱮᱱᱟᱜ ᱠᱚᱣᱟ ᱡᱟᱦᱮᱨ ᱟᱭᱳ, ᱟᱨ ᱢᱟᱨᱟᱝ ᱵᱩᱨᱩ, ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱟᱫᱚ ᱟᱹᱵᱤᱱ ᱱᱟᱭᱠᱮ ᱛᱤᱱᱟᱹᱜ ᱥᱮᱨᱢᱟ ᱵᱤᱱ ᱦᱩᱭᱱᱟ? ᱱᱟᱭᱠᱮ ᱫᱚᱞᱤᱧ ᱦᱩᱭᱱᱟ ᱢᱤᱫ ᱥᱮᱨᱢᱟ ᱯᱩᱨᱟᱹᱣ ᱠᱮᱜᱼᱟ ᱞᱤᱧ᱾ ᱟᱫᱚ ᱜᱚᱢᱠᱮ, ᱦᱚᱸᱜᱼᱚ ᱱᱚᱰᱮ ᱦᱚᱸᱜᱼᱚ ᱱᱟᱦᱟᱜ ᱵᱚᱸᱜᱟ ᱦᱩᱭᱩᱜ ᱠᱟᱱ ᱫᱚ ᱱᱚᱰᱮ ᱫᱚ, ᱱᱚᱣᱟ ᱫᱚ ᱪᱤᱞᱤ ᱵᱚᱸᱜᱟ ᱱᱚᱰᱮ ᱫᱚ ᱱᱟᱦᱟᱜ? ᱱᱚᱰᱮ ᱫᱚ ᱢᱚᱬᱮ ᱠᱚᱭ, ᱢᱟᱨᱟᱝ ᱵᱩᱨᱩᱭ ᱟᱭᱳ ᱠᱟᱱᱟ᱾ ᱟᱫᱚ ᱜᱚᱢᱠᱮ, ᱚᱱᱮ ᱠᱷᱩᱱᱴᱤ ᱵᱤᱫ ᱠᱟᱛᱮ ᱦᱟᱱᱛᱮ ᱱᱟᱛᱮ ᱯᱮ ᱛᱤᱨᱚ ᱪᱤᱱᱦᱟᱹ ᱯᱮ ᱮᱢ ᱠᱟᱜᱼᱟ, ᱚᱱᱟ ᱪᱮᱫ ᱠᱟᱱᱟ ᱚᱱᱟ ᱫᱚ? ᱚᱱᱟ ᱫᱚᱠᱚ ᱢᱮᱛᱟᱜᱼᱟ ᱯᱷᱩᱫᱽᱱᱟᱹ᱾ ᱯᱷᱩᱫᱽᱱᱟᱹ᱾ ᱛᱚ ᱪᱮᱫᱟᱜ ᱵᱚᱱ ᱞᱟᱜᱟᱣ, ᱚᱸᱰᱮ ᱵᱚᱱ ᱵᱤᱫᱟ ᱪᱮᱫᱟᱜ? ᱱᱚᱣᱟ ᱫᱚᱠᱚ ᱦᱟᱯᱲᱟᱢ ᱠᱚ ᱯᱟᱹᱦᱤᱞ ᱠᱷᱚᱱ ᱠᱚ ᱵᱤᱫ ᱟᱹᱜᱩ ᱟᱠᱟᱜᱼᱟ᱾ ᱚᱱᱟ ᱠᱚᱨᱮ ᱠᱷᱚᱱᱟᱜ ᱵᱚᱱ ᱧᱮᱞ ᱠᱟᱛᱮ᱾ ᱚᱱᱟ ᱠᱚᱨᱮ ᱠᱷᱚᱱ ᱜᱮ ᱧᱮᱞ ᱪᱮᱫ ᱠᱟᱛᱮ ᱵᱤᱫ ᱵᱟᱲᱟ ᱦᱩᱭᱩᱜ ᱠᱟᱱᱟ᱾ ᱯᱮ ᱤᱭᱟᱹᱭᱮᱫᱼᱟ᱾ ᱛᱚ ᱡᱟᱦᱟᱸ ᱛᱤᱱᱟᱹᱜ ᱵᱚᱸᱜᱟ ᱱᱚᱰᱮ ᱪᱮᱫ ᱞᱮᱠᱟ ᱵᱤᱱ ᱵᱟᱠᱷᱮᱬ ᱠᱮᱜᱼᱟ? ᱟᱹᱵᱤᱱ ᱞᱟᱹᱜᱤᱫ ᱵᱤᱱ ᱵᱟᱠᱷᱮᱬ ᱠᱮᱜᱼᱟ ᱥᱮ ᱱᱚᱣᱟ ᱟᱹᱛᱩ ᱦᱚᱲ ᱤᱫᱤ ᱵᱟᱠᱷᱨᱟ ᱦᱚᱸᱵᱤᱱ ᱵᱟᱠᱷᱮᱬ ᱛᱚᱨᱟ ᱠᱮᱜᱼᱟ? ᱟᱹᱛᱩ ᱦᱚᱲ ᱠᱚ ᱵᱟᱠᱷᱨᱟ ᱠᱚᱛᱮ ᱦᱚᱸ᱾ ᱪᱮᱛᱠᱤ ᱢᱮᱱᱟᱜ ᱠᱚᱣᱟ, ᱡᱚᱛᱚ ᱦᱚᱲ ᱟᱹᱛᱩ ᱫᱤᱥᱚᱢ ᱠᱚ ᱨᱳᱜᱽ ᱠᱚ ᱟᱡᱟᱨ ᱠᱚ ᱡᱮᱨᱚᱠᱚᱢ ᱟᱞᱚ ᱵᱚᱞᱚᱱ ᱢᱟ᱾ ᱚᱱᱟ ᱠᱚ ᱱᱟᱜ ᱵᱤᱱ ᱵᱟᱠᱷᱮᱬ ᱠᱮᱜᱼᱟ᱾ ᱵᱟᱠᱷᱮᱬ ᱠᱮᱜᱼᱟ᱾ ᱟᱭᱢᱟ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱜᱚᱢᱠᱮ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱢᱚᱠᱨᱟ ᱵᱮᱥᱨᱟ᱾ ᱛᱚ ᱟᱹᱵᱤᱱ ᱱᱚᱰᱮ ᱪᱮᱫ ᱥᱮᱪᱮᱫ ᱚᱱᱠᱟ ᱵᱤᱱ ᱧᱟᱢ ᱠᱮᱫ ᱛᱮ ᱛᱮᱦᱮᱧ ᱱᱚᱣᱟ ᱡᱟᱦᱮᱨ ᱜᱟᱲ ᱵᱤᱱ ᱦᱮᱡ ᱟᱠᱟᱱᱟ? ᱜᱚᱢᱠᱮ, ᱥᱮᱪᱮᱫ ᱫᱚ ᱞᱟᱹᱭ ᱞᱮᱠᱷᱟᱱ ᱫᱚ ᱡᱮ ᱟᱞᱮ ᱢᱟ ᱱᱟᱦᱟᱜ ᱱᱚᱜᱼᱚᱭ ᱠᱚᱲᱟ ᱜᱤᱫᱽᱨᱟᱹ ᱠᱟᱱᱟᱞᱮ, ᱦᱟᱲᱟᱢ ᱠᱚ ᱪᱮᱫ ᱞᱮᱠᱟ ᱠᱚ ᱠᱟᱹᱢᱤ ᱟᱹᱜᱩᱭᱮᱫᱼᱟ, ᱚᱱᱟ ᱠᱚᱞᱮ ᱧᱮᱞᱮᱫᱼᱟ᱾ ᱥᱟᱶᱛᱮ ᱫᱚᱱ ᱠᱚ ᱪᱮᱫ ᱞᱮᱠᱟ ᱠᱚ ᱫᱚᱱᱟ, ᱡᱟᱹᱛᱩ ᱠᱚ ᱪᱮᱫ ᱞᱮᱠᱟ ᱠᱚ, ᱡᱟᱹᱛᱩ ᱪᱮᱫ ᱞᱮᱠᱟ ᱠᱚ ᱫᱚᱱᱟ, ᱥᱟᱶᱛᱮ ᱦᱟᱲᱟᱢ ᱟᱨ ᱢᱟᱹᱡᱷᱤ ᱵᱟᱵᱟ ᱪᱮᱫ ᱞᱮᱠᱟ ᱠᱚ ᱩᱰᱩᱠ ᱟᱹᱜᱩᱭᱟ ᱵᱚᱸᱜᱟ ᱠᱷᱚᱸᱰ ᱠᱚ, ᱟᱨ ᱚᱱᱟ ᱠᱚᱜᱮ ᱵᱚᱸᱜᱟ ᱪᱮᱫ ᱞᱮᱠᱟ ᱠᱚ ᱪᱮᱫᱟ, ᱪᱮᱫ ᱟᱹᱜᱩ ᱞᱮᱠᱷᱟᱱ ᱟᱞᱮ ᱞᱮ ᱪᱮᱫᱟ᱾ ᱪᱮᱫ ᱠᱟᱛᱮ ᱛᱚ ᱢᱟᱲᱟᱝ ᱥᱮᱱ ᱫᱚ ᱱᱟᱦᱟᱜ ᱵᱚᱸᱜᱟ ᱵᱩᱨᱩ ᱫᱚ ᱱᱟᱦᱟᱜ ᱯᱮ ᱠᱟᱹᱴᱤᱡ ᱞᱮ ᱟᱞᱜᱟ ᱤᱫᱤᱭᱟ ᱯᱮ ᱱᱟᱦᱟᱜ? ᱵᱟᱝᱟ, ᱵᱟᱞᱮ ᱟᱞᱜᱟᱭᱟ᱾ ᱪᱮᱫ ᱠᱟᱛᱮ ᱞᱮ ᱟᱞᱜᱟᱭᱟ? ᱟᱞᱮ ᱪᱮᱫ ᱞᱮᱠᱟ ᱞᱮ ᱪᱮᱫᱟ ᱚᱱᱠᱟ ᱜᱮᱞᱮ ᱤᱫᱤᱭᱟ ᱥᱮ, ᱟᱨ ᱵᱟᱠᱷᱟᱱ ᱟᱞᱮ ᱪᱮᱫ ᱞᱮᱠᱟ, ᱵᱟᱭ ᱜᱟᱱᱚᱜ ᱠᱟᱱᱟ ᱚᱱᱠᱟ ᱢᱟ ᱟᱞᱜᱟ ᱢᱟ᱾ ᱡᱤᱱᱛᱤ ᱦᱤᱡᱩᱜ ᱠᱟᱱᱟ ᱵᱚᱸᱜᱟ ᱠᱟᱛᱮ ᱪᱮᱫ ᱞᱮᱠᱟ ᱵᱚᱸᱜᱟ ᱟᱹᱜᱩᱭᱟ ᱚᱱᱠᱟ ᱜᱮ ᱵᱚᱱ ᱪᱟᱞᱟᱜᱼᱟ᱾ ᱱᱚᱣᱟ ᱟᱯᱮ ᱡᱟᱦᱮᱨ ᱜᱟᱲ ᱨᱮᱫᱚ ᱠᱷᱟᱹᱞᱤ ᱱᱚᱣᱟ ᱦᱟᱹᱛᱤ ᱥᱟᱫᱚᱢ ᱯᱮ ᱵᱚᱸᱜᱟ ᱟᱠᱚᱣᱟ ᱥᱮ ᱚᱱᱠᱟ ᱪᱮᱫ ᱢᱩᱴᱷᱟᱹᱱ ᱠᱚᱯᱮ ᱫᱚᱦᱚ ᱟᱠᱟᱫᱼᱟ? ᱵᱟᱝᱟ, ᱟᱞᱮ ᱫᱚ ᱟᱵᱚ ᱱᱚᱣᱟ ᱦᱟᱹᱛᱤ ᱥᱟᱫᱚᱢ ᱜᱮᱞᱮ ᱵᱚᱸᱜᱟ ᱟᱠᱚ ᱠᱟᱱᱟ᱾ ᱡᱩᱫᱤ ᱢᱩᱴᱷᱟᱹᱱ ᱠᱚᱵᱚᱱ ᱫᱚᱦᱚ ᱠᱷᱟᱱ ᱪᱮᱫ ᱞᱮᱠᱟ ᱠᱚᱜᱼᱟ? ᱟᱨ ᱢᱩᱴᱷᱟᱹᱱ ᱠᱚᱫᱚ ᱠᱟᱹᱴᱤᱡ ᱱᱟᱯᱟᱭ ᱫᱷᱟᱨᱟ ᱧᱮᱞ ᱠᱚᱜᱼᱟ ᱥᱮ? ᱢᱩᱴᱷᱟᱹᱱ ᱠᱚᱫᱚ ᱵᱟᱵᱚᱱ ᱫᱚᱦᱚᱭᱟ, ᱟᱵᱚ ᱢᱩᱴᱷᱟᱹᱱ ᱵᱚᱸᱜᱟ ᱦᱚᱲ ᱢᱟ ᱵᱟᱝ ᱠᱟᱱᱟ ᱥᱮ᱾ ᱟᱨ ᱢᱩᱴᱷᱟᱹᱱ ᱫᱚ, ᱢᱩᱴᱷᱟᱹᱱ ᱟᱠᱚ ᱫᱚ ᱟᱵᱚ ᱪᱮᱫ ᱞᱮᱠᱟ ᱚᱠᱚᱭ ᱵᱚᱱ ᱧᱮᱞᱟᱜ ᱠᱚᱣᱟ ᱡᱮ ᱢᱩᱴᱷᱟᱹᱱ ᱟᱠᱚᱣᱟ? ᱟᱵᱚ ᱪᱷᱟᱹᱛᱤᱠ ᱞᱮᱠᱟ ᱚᱱᱠᱟ ᱵᱟᱭ ᱜᱟᱱᱚᱜ ᱠᱟᱱᱟ᱾ ᱦᱳᱭ, ᱟᱫᱚ ᱚᱱᱠᱟ ᱵᱚᱱ ᱫᱚᱦᱚ ᱞᱮᱠᱷᱟᱱ ᱪᱮᱫ ᱞᱮᱠᱟ ᱜᱟᱱᱚᱜᱼᱟ? ᱱᱚᱝᱠᱟ ᱫᱚᱦᱚ ᱞᱮᱠᱷᱟᱱ ᱢᱟ ᱟᱵᱚ ᱢᱟ ᱪᱷᱟᱹᱛᱤᱠ ᱥᱟᱞᱟᱜ ᱵᱚᱱ ᱥᱟᱶᱚᱜᱼᱟ᱾ ᱟᱵᱚ ᱯᱩᱨᱟᱹ ᱵᱚᱱ ᱟᱞᱟᱜᱽ ᱜᱮᱭᱟ ᱥᱮ᱾ ᱟᱵᱚ ᱟᱹᱫᱤᱵᱟᱹᱥᱤ ᱠᱟᱱᱟ ᱡᱮ ᱟᱵᱚ ᱥᱟᱱᱛᱟᱲ ᱫᱚ ᱥᱟᱨᱱᱟ ᱫᱷᱚᱨᱚᱢ ᱦᱚᱲ ᱵᱚᱱ ᱞᱟᱹᱭᱩᱜ ᱠᱟᱱᱟ, ᱛᱚ ᱟᱵᱚ ᱟᱠᱚ ᱠᱷᱚᱱ ᱫᱚᱵᱚᱱ ᱟᱞᱟᱜᱽ ᱜᱮᱭᱟ᱾ ᱟᱨ ᱟᱵᱚᱨᱮᱱ ᱵᱚᱸᱜᱟ ᱵᱩᱨᱩ ᱢᱟ ᱵᱚᱸᱜᱟ ᱵᱟᱵᱚᱱ ᱧᱮᱞ ᱟᱠᱟᱫ ᱠᱚᱣᱟ, ᱟᱵᱚ ᱵᱚᱱ ᱧᱮᱞ ᱟᱠᱟᱫ ᱠᱚᱣᱟ ᱱᱩᱠᱩ ᱦᱟᱹᱛᱤ ᱥᱟᱫᱚᱢ, ᱱᱩᱠᱩ ᱜᱮ ᱦᱟᱸᱜ ᱵᱚᱱ ᱧᱮᱞ ᱟᱠᱟᱫ ᱠᱚᱣᱟ, ᱚᱱᱟ ᱠᱷᱟᱹᱛᱤᱨ ᱱᱩᱠᱩ ᱜᱮ ᱦᱟᱸᱜ ᱞᱮ ᱯᱟᱸᱡᱟ ᱟᱹᱜᱩ ᱟᱠᱟᱫ ᱠᱚᱣᱟ, ᱱᱩᱠᱩ ᱜᱮᱵᱚᱱ ᱵᱚᱸᱜᱟ ᱟᱹᱜᱩ ᱟᱠᱚ ᱠᱟᱱᱟ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱜᱚᱢᱠᱮ ᱡᱚᱦᱟᱨ ᱜᱮ, ᱟᱹᱞᱤᱧᱟᱜ ᱧᱩᱛᱩᱢ ᱫᱚ ᱡᱚᱜᱚᱱᱱᱟᱛᱷ ᱢᱩᱨᱢᱩ᱾ ᱛᱚ ᱛᱮᱦᱮᱧ ᱱᱚᱣᱟ ᱡᱟᱦᱮᱨ ᱜᱟᱲ ᱵᱤᱱ ᱦᱮᱡ ᱟᱠᱟᱱᱟ, ᱪᱮᱫ ᱚᱱᱠᱟ ᱵᱤᱱ ᱪᱮᱫ ᱠᱮᱜᱼᱟ? ᱡᱟᱦᱮᱨ ᱜᱟᱲ ᱫᱚ ᱡᱮᱦᱮᱛᱩ ᱟᱞᱮ ᱢᱟ ᱱᱤᱛᱚᱜ ᱦᱟᱨᱟ ᱡᱩᱣᱟᱹᱱ ᱠᱚᱲᱟ ᱜᱤᱫᱽᱨᱟᱹ ᱠᱟᱱᱟᱞᱮ, ᱯᱟᱹᱦᱤᱞ ᱠᱷᱚᱱ ᱠᱚ ᱵᱚᱸᱜᱟ ᱵᱩᱨᱩ ᱟᱹᱜᱩ ᱟᱠᱟᱱᱟ ᱦᱟᱲᱟᱢ ᱦᱟᱯᱲᱟᱢ, ᱵᱤᱨ ᱦᱟᱯᱲᱟᱢ ᱦᱟᱯᱲᱟᱢ ᱠᱚ, ᱛᱮᱬᱩ ᱩᱱᱠᱩᱣᱟᱜ ᱦᱚᱨ ᱠᱚᱞᱮ ᱯᱟᱸᱡᱟ ᱟᱹᱜᱩ ᱟᱠᱟᱫᱼᱟ᱾ ᱟᱨ ᱡᱮᱦᱮᱛᱩ ᱟᱵᱚ ᱫᱚ ᱥᱟᱨᱱᱟ ᱫᱷᱚᱨᱚᱢ ᱦᱚᱲ ᱠᱟᱱᱟ ᱵᱚᱱ, ᱚᱱᱟ ᱠᱷᱟᱹᱛᱤᱨ ᱯᱟᱸᱡᱟ ᱟᱹᱜᱩ ᱦᱩᱭ ᱠᱟᱱᱟ ᱠᱤᱪᱷᱩ ᱪᱮᱫ ᱦᱩᱭᱩᱜ ᱠᱟᱱᱟ᱾ ᱱᱩᱠᱩ ᱚᱱᱠᱟ ᱪᱮᱫ ᱵᱤᱱ ᱪᱮᱫ ᱠᱮᱜᱼᱟ? ᱪᱮᱫ ᱫᱚ ᱱᱚᱰᱮ ᱜᱚᱢᱠᱮ, ᱱᱚᱰᱮ ᱠᱷᱚᱱ ᱫᱚ ᱪᱮᱫ ᱦᱩᱭᱩᱜ ᱠᱟᱱᱟ, ᱡᱮᱦᱮᱛᱩ ᱟᱵᱚ ᱢᱟ ᱡᱟᱦᱮᱨ ᱵᱚᱸᱜᱟ ᱦᱚᱲ ᱠᱟᱱᱟ ᱵᱚᱱ, ᱡᱟᱦᱮᱨ ᱜᱟᱲ ᱨᱮᱵᱚᱱ ᱵᱚᱸᱜᱟᱜᱼᱟ᱾ ᱟᱫᱚ ᱱᱚᱰᱮ ᱪᱮᱫ ᱞᱮᱠᱟᱛᱮ ᱱᱟᱭᱠᱮ ᱮᱨᱟ, ᱱᱟᱭᱠᱮ, ᱢᱟᱹᱡᱷᱤ ᱦᱟᱲᱟᱢ ᱠᱚ ᱥᱟᱶᱛᱮ ᱜᱚᱰᱮᱛ ᱦᱟᱲᱟᱢ ᱪᱮᱫ ᱞᱮᱠᱟᱛᱮ ᱚᱲᱟᱜ ᱠᱷᱚᱱ ᱵᱚᱱ ᱩᱰᱩᱠ ᱠᱚᱣᱟ, ᱚᱱᱟ ᱠᱚᱞᱮ ᱪᱮᱫ ᱟᱹᱜᱩ ᱠᱮᱜᱼᱟ᱾ ᱥᱟᱶᱛᱮ ᱱᱚᱰᱮ ᱪᱮᱫ ᱞᱮᱠᱟᱛᱮ ᱱᱟᱭᱠᱮ ᱵᱟᱠᱷᱮᱬᱮᱜᱼᱟᱭ, ᱥᱟᱶᱛᱮ ᱚᱱᱟ ᱫᱟᱲᱮ ᱠᱚᱠᱚ ᱵᱚᱸᱜᱟᱜ ᱠᱟᱱᱟ, ᱥᱤᱢ ᱠᱚᱠᱚ ᱚᱠᱟ ᱞᱮᱠᱟ ᱠᱚ ᱠᱷᱚᱸᱰ ᱠᱚᱨᱮ ᱠᱚ ᱟᱹᱛᱤᱧᱮᱜᱼᱟ, ᱵᱟᱠᱷᱮᱬᱮᱜᱼᱟ ᱠᱚ, ᱚᱱᱟ ᱠᱚᱞᱮ ᱧᱮᱞ ᱪᱮᱫ ᱡᱚᱝ ᱠᱟᱱᱟ ᱦᱟᱨᱟ ᱠᱚᱲᱟ ᱜᱤᱫᱽᱨᱟᱹ᱾ ᱤᱱᱟᱹ ᱜᱮ ᱱᱟᱜ ᱯᱮ ᱪᱮᱫ ᱠᱮᱜᱼᱟ? ᱤᱱᱟᱹ ᱜᱮᱞᱮ ᱪᱮᱫ ᱟᱠᱟᱜᱼᱟ᱾ ᱟᱨ ᱱᱚᱣᱟ ᱫᱚ ᱟᱯᱮ ᱪᱮᱫ ᱠᱟᱛᱮ ᱢᱟᱲᱟᱝ ᱥᱮᱫ ᱱᱚᱝᱠᱟ ᱯᱮ ᱠᱟᱹᱢᱤᱭᱟ ᱥᱮ ᱟᱨᱦᱚᱸ ᱮᱴᱟᱜ ᱞᱮᱠᱟ ᱯᱮ ᱠᱟᱹᱢᱤᱭᱟ? ᱵᱟᱝᱟ, ᱱᱚᱣᱟ ᱫᱚ ᱯᱟᱹᱦᱤᱞ ᱠᱷᱚᱱ ᱠᱚ ᱡᱮᱦᱮᱛᱩ ᱠᱚ ᱥᱟᱵ ᱟᱹᱜᱩ ᱟᱠᱟᱫᱼᱟ, ᱚᱱᱟ ᱟᱞᱮᱨᱮᱱ ᱟᱭᱳ ᱵᱟᱵᱟ ᱠᱚᱠᱚ ᱵᱚᱸᱜᱟᱜ ᱠᱟᱱᱟ ᱠᱚ, ᱥᱟᱶᱛᱮ ᱟᱞᱮ ᱦᱚᱸ ᱱᱚᱣᱟ ᱞᱮ ᱪᱮᱫ ᱮᱜᱼᱟ, ᱢᱟᱱᱮ ᱟᱞᱮ ᱦᱚᱸᱞᱮ ᱱᱚᱣᱟ ᱢᱟ ᱯᱤᱲᱦᱤ ᱵᱟᱭ ᱯᱤᱲᱦᱤ ᱱᱚᱣᱟ ᱢᱟ ᱪᱟᱞᱟᱜ ᱛᱟᱵᱚᱱᱟ ᱥᱮ᱾ ᱱᱚᱝᱠᱟ ᱯᱮ ᱵᱚᱸᱜᱟ ᱤᱫᱤᱭᱟ ᱥᱮ ᱟᱯᱮ ᱢᱟᱲᱟᱝ ᱥᱮᱱ ᱫᱚ ᱵᱚᱸᱜᱟ ᱠᱚᱯᱮ ᱟᱹᱨᱩ ᱤᱫᱤᱭᱟ ᱯᱮ ᱢᱟᱱᱮ? ᱵᱟᱝᱟ, ᱱᱚᱝᱠᱟ ᱜᱮ ᱟᱞᱮ ᱦᱚᱸᱞᱮ ᱵᱚᱸᱜᱟᱜᱼᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱵᱷᱳᱞᱟᱱᱟᱛᱷ ᱢᱟᱨᱟᱱᱰᱤ᱾ ᱟᱹᱵᱤᱱ ᱫᱚ ᱚᱠᱟ ᱯᱚᱫᱚ ᱨᱮ ᱢᱮᱱᱟᱜ ᱵᱤᱱᱟ ᱱᱚᱣᱟ ᱴᱚᱞᱟ ᱨᱮ? ᱱᱚᱣᱟ ᱫᱚ ᱯᱚᱫᱚ ᱫᱚ ᱟᱹᱞᱤᱧ ᱫᱚ ᱵᱚᱭᱚᱥ ᱟᱠᱟᱱ ᱠᱷᱟᱹᱛᱤᱨ ᱛᱮ ᱟᱫᱚ ᱠᱚᱲᱟ ᱜᱤᱫᱽᱨᱟᱹ ᱠᱚᱞᱤᱧ ᱵᱷᱮᱡᱟ ᱵᱟᱲᱟ ᱟᱠᱟᱫ ᱠᱚᱣᱟ ᱦᱟᱸᱜ᱾ ᱱᱤᱛᱚᱜ ᱫᱚ ᱟᱹᱞᱤᱧ ᱫᱚ ᱠᱟᱹᱴᱤᱡ ᱞᱤᱧ ᱫᱩᱲᱩᱵ ᱡᱤᱨᱟᱹᱣ ᱧᱚᱜ ᱟᱠᱟᱱᱟ᱾ ᱟᱫᱚ ᱢᱟᱥᱮ ᱜᱚᱢᱠᱮ, ᱟᱹᱵᱤᱱ ᱞᱟᱹᱭ ᱵᱤᱱ ᱛᱚ, ᱱᱚᱰᱮ ᱵᱟᱦᱟ ᱵᱚᱸᱜᱟ ᱨᱮ ᱵᱟᱦᱟ ᱫᱚ ᱪᱮᱫᱟᱜ ᱵᱚᱱ ᱵᱚᱸᱜᱟᱭᱟ? ᱛᱚ ᱱᱚᱰᱮ ᱥᱤᱢ ᱢᱮᱨᱚᱢ, ᱥᱤᱢ ᱠᱚᱯᱮ ᱵᱚᱸᱜᱟᱭᱮᱫ ᱠᱚᱣᱟ, ᱱᱚᱣᱟ ᱵᱟᱦᱟ ᱵᱚᱸᱜᱟ ᱨᱮ ᱵᱟᱦᱟ ᱜᱮ ᱵᱚᱸᱜᱟ ᱠᱟᱛᱷᱟ, ᱚᱱᱟ ᱤᱫᱤ ᱠᱟᱛᱮ ᱪᱮᱫ ᱠᱟᱛᱷᱟ ᱞᱟᱹᱭ ᱵᱤᱱ ᱥᱮ ᱠᱟᱹᱴᱤᱡ᱾ ᱵᱟᱝᱟ ᱵᱟᱹᱵᱩ, ᱠᱟᱛᱷᱟ ᱦᱩᱭᱩᱜ ᱠᱟᱱᱟ, ᱵᱟᱦᱟ ᱵᱚᱸᱜᱟ ᱨᱮᱫᱚ ᱟᱞᱮ ᱫᱚ ᱱᱚᱝᱠᱟ ᱦᱟᱯᱲᱟᱢ ᱠᱚᱠᱚ ᱵᱚᱸᱜᱟ ᱟᱹᱜᱩ ᱟᱠᱟᱫᱼᱟ, ᱢᱟᱛᱠᱚᱢ ᱵᱟᱦᱟ, ᱥᱟᱨᱡᱚᱢ ᱵᱟᱦᱟ, ᱤᱱᱟᱹ ᱵᱚᱸᱜᱟ ᱠᱟᱛᱮ᱾ ᱵᱟᱝ, ᱮᱴᱟᱜ ᱮᱴᱟᱜ ᱦᱚᱸᱛᱚ ᱵᱟᱦᱟᱜ ᱠᱟᱱᱟ ᱱᱚᱣᱟ ᱯᱷᱟᱹᱜᱩᱱ ᱵᱚᱸᱜᱟ ᱨᱮᱢᱟ᱾ ᱵᱟᱝᱟ, ᱵᱟᱦᱟᱜ ᱠᱟᱱ ᱜᱮᱭᱟ, ᱚᱱᱟ ᱵᱟᱦᱟ ᱫᱚ ᱟᱵᱚ ᱫᱚ ᱵᱟᱵᱚ ᱵᱚᱸᱜᱟᱭᱟ᱾ ᱦᱳᱭ, ᱤᱱᱟᱹ ᱵᱟᱨᱭᱟ ᱵᱟᱦᱟ ᱪᱮᱫᱟᱜ ᱵᱚᱱ ᱵᱚᱸᱜᱟᱭᱟ, ᱞᱟᱹᱭ ᱵᱤᱱ ᱥᱮ? ᱪᱮᱫᱟᱜ ᱵᱚ ᱵᱚᱸᱜᱟᱭᱟ ᱢᱟᱱᱮ ᱫᱚ, ᱱᱩᱠᱩ ᱢᱟ ᱵᱤᱨ ᱵᱚᱸᱜᱟ ᱠᱟᱱᱟ ᱠᱚ, ᱠᱤᱱᱛᱩ ᱱᱚᱣᱟ ᱵᱟᱦᱟ ᱜᱮ ᱰᱷᱮᱨ ᱠᱚ ᱥᱚ ᱠᱟᱠᱟᱣᱟᱜᱼᱟ᱾ ᱱᱚᱣᱟ ᱥᱟᱨᱡᱚᱢ ᱵᱟᱦᱟ ᱟᱨ ᱢᱟᱛᱠᱚᱢ ᱵᱟᱦᱟ ᱜᱮᱠᱚ᱾ ᱟᱫᱚ ᱜᱚᱢᱠᱮ, ᱟᱵᱚ ᱫᱚ ᱚᱠᱟ ᱫᱷᱚᱨᱚᱢ ᱨᱮᱵᱚᱱ ᱞᱮᱠᱷᱟᱜᱼᱟ? ᱱᱚᱣᱟ ᱢᱟᱛᱠᱚᱢ ᱵᱟᱦᱟ, ᱥᱟᱨᱡᱚᱢ ᱵᱟᱦᱟ ᱵᱚᱱ ᱵᱚᱸᱜᱟ ᱞᱮᱠᱷᱟᱱ ᱚᱠᱟ ᱫᱷᱚᱨᱚᱢ ᱨᱮᱵᱚᱱ ᱞᱮᱠᱷᱟᱜᱼᱟ ᱟᱵᱚ ᱫᱚ? ᱟᱵᱚ ᱫᱚ ᱥᱟᱱᱛᱟᱲ ᱫᱷᱚᱨᱢᱚ ᱨᱮᱜᱮ ᱵᱚ ᱛᱟᱦᱮᱱᱟ᱾ ᱥᱟᱨᱱᱟ ᱫᱷᱚᱨᱚᱢ᱾ ᱥᱟᱨᱱᱟ ᱫᱷᱚᱨᱚᱢ ᱨᱮ, ᱦᱳᱭ᱾ ᱛᱚ ᱱᱩᱠᱩ ᱵᱚᱸᱜᱟ ᱛᱮ ᱪᱮᱫ ᱩᱯᱠᱟᱨ ᱚᱱᱠᱟ ᱫᱚᱵᱚᱱ ᱧᱟᱢᱮᱫ ᱛᱮ ᱯᱮ ᱵᱚᱸᱜᱟ ᱟᱠᱚ ᱠᱟᱱᱟ? ᱟᱫᱚ ᱵᱚᱸᱜᱟ ᱨᱮ ᱩᱯᱠᱟᱹᱨ ᱡᱩᱫᱤ ᱵᱟᱝ ᱛᱟᱦᱮᱸ ᱞᱮᱱᱠᱷᱟᱱ ᱱᱩᱠᱩ ᱦᱟᱯᱲᱟᱢ ᱠᱚ ᱪᱮᱫ ᱞᱮᱠᱟ ᱨᱮᱠᱚ ᱵᱚᱸᱜᱟ ᱟᱹᱜᱩ ᱟᱠᱟᱫᱼᱟ? ᱵᱚᱸᱜᱟ ᱟᱹᱜᱩ ᱟᱠᱟᱫ ᱜᱮᱭᱟ ᱠᱚ᱾ ᱟᱫᱚ ᱜᱚᱢᱠᱮ, ᱱᱩᱠᱩ ᱵᱚᱸᱜᱟ ᱢᱟᱠᱚ ᱵᱟᱠᱚ ᱧᱮᱞᱚᱜ ᱠᱟᱱ ᱫᱚ, ᱵᱟᱠᱚ ᱧᱮᱞᱚᱜ ᱠᱟᱱ᱾ ᱵᱟᱝᱟ, ᱩᱯᱠᱟᱹᱨ ᱫᱚ ᱢᱮᱱᱟᱜ ᱜᱮᱭᱟ᱾ ᱟᱫᱚ ᱜᱚᱢᱠᱮ, ᱢᱤᱫᱴᱮᱱ ᱱᱚᱰᱮ ᱞᱟᱹᱭ ᱥᱟᱱᱟᱧ ᱠᱟᱱᱟ, ᱛᱚ ᱟᱹᱵᱤᱱ ᱛᱟᱭᱱᱚᱢ ᱨᱮ ᱚᱠᱚᱭ ᱱᱟᱜ ᱛᱤᱸᱜᱩ ᱟᱠᱟᱱᱟ, ᱛᱚ ᱩᱱᱤ ᱡᱟᱦᱟᱱᱟᱜ ᱵᱤᱱ ᱞᱟᱹᱭᱟᱭ ᱢᱮᱠᱷᱟᱱ ᱩᱯᱠᱟᱨ ᱵᱤᱱᱟ, ᱚᱱᱟ ᱧᱮᱞ ᱧᱟᱢᱚᱜᱼᱟ᱾ ᱛᱚ ᱱᱩᱠᱩ ᱵᱚᱸᱜᱟ ᱪᱮᱫ ᱚᱱᱠᱟ ᱫᱚᱠᱚ ᱩᱯᱠᱟᱨ ᱵᱚᱱᱟ? ᱦᱚᱸ ᱩᱯᱠᱟᱹᱨ ᱢᱮᱱᱟᱜ ᱜᱮᱭᱟ᱾ ᱩᱯᱠᱟᱹᱨ ᱢᱮᱱᱟᱜ ᱜᱮᱭᱟ᱾ ᱞᱟᱹᱭ ᱵᱤᱱ ᱢᱤᱫᱴᱤᱡ ᱪᱮᱫ ᱩᱯᱠᱟᱹᱨ ᱢᱮᱱᱟᱜ ᱜᱮᱭᱟ? ᱫᱷᱚᱨᱚ ᱱᱚᱜᱼᱚᱭ ᱵᱚᱱ, ᱟᱵᱚ ᱵᱚᱱ ᱪᱟᱥ ᱵᱟᱲᱜᱮ ᱨᱮᱵᱚᱱ ᱟᱬᱜᱚᱱᱟ ᱡᱮᱛᱮ ᱵᱮᱲᱮ, ᱩᱱ ᱡᱚᱠᱷᱟᱜ ᱱᱩᱠᱩ ᱵᱚᱸᱜᱟ ᱰᱟᱠᱟᱣ ᱞᱮᱠᱚ ᱠᱷᱟᱱ ᱮᱱᱛᱮᱫ ᱠᱚ ᱱᱚᱝᱠᱟ ᱤᱭᱟᱹ ᱠᱟᱛᱮ, ᱛᱟᱦᱚᱞᱮ ᱠᱚ ᱞᱟᱹᱭ ᱫᱟᱲᱮᱭᱟᱜᱼᱟ ᱚᱢᱩᱠ ᱫᱤᱱ ᱨᱮ ᱫᱟᱜ ᱦᱤᱡᱩᱜᱼᱟ᱾ ᱢᱟ ᱞᱟᱹᱭ ᱵᱤᱱ᱾ ᱟᱞᱮ ᱫᱚ ᱢᱟᱱᱮ ᱵᱤᱥᱥᱟᱥ ᱵᱚᱸᱜᱟ ᱠᱷᱟᱹᱛᱤᱨ ᱞᱮ ᱵᱚᱸᱜᱟᱭᱮᱫᱼᱟ ᱡᱮ ᱥᱟᱨᱡᱚᱢ ᱵᱟᱦᱟ, ᱢᱟᱛᱠᱚᱢ ᱵᱟᱦᱟ ᱵᱚᱸᱜᱟ ᱠᱟᱛᱮ ᱨᱮᱦᱚᱸ ᱛᱮ ᱥᱤᱢ ᱠᱚᱫᱚ ᱟᱫᱚ ᱚᱱᱟ ᱫᱚ ᱢᱟᱱᱥᱤᱠ ᱠᱚ ᱛᱟᱦᱮᱱ ᱠᱷᱟᱹᱛᱤᱨ ᱛᱮ, ᱢᱟᱲᱟᱝ ᱠᱚᱨᱮ ᱠᱷᱚᱱᱟᱜ ᱠᱤ ᱛᱟᱭᱱᱚᱢ ᱠᱚᱨᱮ ᱠᱷᱚᱱᱟᱜ ᱢᱟᱱᱥᱤᱠ ᱢᱤᱫᱴᱮᱱ ᱛᱟᱦᱮᱱᱟ, ᱵᱤᱥᱣᱟᱥ᱾ ᱵᱤᱥᱣᱟᱥ ᱜᱮ ᱡᱷᱚᱛᱚᱱᱟᱜ᱾ ᱵᱤᱥᱣᱟᱥ ᱜᱮ ᱡᱷᱚᱛᱚᱱᱟᱜ ᱠᱟᱹᱢᱤ ᱠᱟᱱᱟ᱾ ᱟᱹᱰᱤ ᱟᱭᱢᱟ ᱥᱟᱨᱦᱟᱣ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱥᱩᱠᱩᱞ ᱦᱟᱸᱥᱫᱟ᱾ ᱟᱹᱛᱩ ᱨᱮᱱ ᱪᱤᱞᱤ ᱠᱟᱱᱟ ᱵᱤᱱ? ᱟᱹᱛᱩ ᱨᱤᱱᱤᱡ ᱟᱹᱞᱤᱧ ᱦᱩᱭᱩᱜ ᱠᱟᱱᱟᱞᱤᱧ ᱢᱟᱹᱞᱤᱠ᱾ ᱦᱚᱸ, ᱛᱮᱦᱮᱧ ᱱᱚᱰᱮ ᱟᱹᱰᱤ ᱟᱭᱢᱟ ᱦᱚᱲ ᱯᱮ ᱡᱟᱣᱨᱟ ᱟᱠᱟᱱᱟ, ᱪᱮᱫ ᱦᱩᱭᱩᱜ ᱠᱟᱱ ᱛᱟᱯᱮ ᱡᱟᱣᱨᱟ ᱟᱠᱟᱱᱟ? ᱛᱮᱦᱮᱧ ᱫᱚ ᱦᱟᱸᱜ ᱞᱮ ᱵᱟᱦᱟᱜ ᱠᱟᱱᱟ᱾ ᱛᱮᱦᱮᱧ ᱦᱟᱸᱜ ᱯᱷᱟᱹᱜᱩᱱ ᱵᱚᱸᱜᱟᱭ ᱢᱩᱞᱩᱜ ᱟᱠᱟᱱᱟ᱾ ᱯᱷᱟᱹᱜᱩᱱ ᱵᱚᱸᱜᱟ᱾ ᱟᱫᱚ ᱡᱟᱦᱟᱱᱟᱜ ᱟᱸᱡᱚᱢ ᱦᱮᱡ ᱟᱠᱟᱱᱟ, ᱢᱩᱞᱩᱜ 5 ᱢᱟᱦᱟ ᱨᱮᱠᱚ ᱵᱟᱦᱟᱜᱼᱟ, ᱛᱚ ᱛᱮᱦᱮᱧ ᱢᱟ ᱟᱹᱰᱤ ᱫᱤᱱ ᱦᱩᱭᱱᱟ, ᱪᱮᱫᱟᱜ ᱯᱮ ᱛᱟᱭᱱᱚᱢ ᱟᱠᱟᱜᱼᱟ? ᱟᱫᱚ ᱯᱟᱹᱦᱤᱞ ᱱᱚᱝᱠᱟ ᱜᱮᱠᱚ ᱦᱟᱯᱲᱟᱢ ᱠᱚᱠᱚ ᱵᱚᱸᱜᱟ ᱦᱮᱡ ᱟᱠᱟᱱ ᱫᱟᱨᱟᱭ ᱛᱮᱜᱮ ᱦᱟᱸᱜ ᱤᱱᱟᱹ ᱞᱟᱦᱟ ᱵᱷᱤᱛᱤᱨ ᱨᱮ ᱦᱟᱸᱜ ᱟᱫᱚ ᱚᱱᱟ ᱫᱟᱨᱟᱭ ᱛᱮᱞᱮ ᱟᱞᱮ ᱦᱚᱸ ᱫᱤᱱ ᱠᱟᱛᱮ ᱦᱟᱸᱜ ᱛᱮᱦᱮᱧ ᱫᱚ ᱦᱟᱸᱜ ᱞᱮ ᱟᱫᱚ ᱦᱟᱸᱜ ᱞᱮ ᱵᱚᱸᱜᱟᱜ ᱠᱟᱱᱟ ᱦᱟᱸᱜ᱾ ᱟᱨ ᱱᱤᱛᱚᱜ ᱧᱮᱞᱚᱜ ᱠᱟᱱᱟ ᱛᱚ ᱞᱟᱹᱭᱩᱜ ᱠᱟᱱᱟ ᱡᱮ ᱵᱟᱝᱟ ᱢᱩᱞᱩᱜ 5 ᱢᱟᱦᱟ ᱨᱮ ᱢᱤᱫ ᱫᱷᱟᱣ ᱛᱮ ᱡᱷᱚᱛᱚ ᱦᱚᱲ ᱵᱚᱱ ᱵᱚᱸᱜᱟᱜᱼᱟ, ᱚᱱᱟ ᱤᱫᱤ ᱠᱟᱛᱮ ᱟᱹᱵᱤᱱᱟᱜ ᱪᱮᱫ ᱨᱟᱭ ᱢᱮᱱᱟᱜᱼᱟ? ᱚᱱᱟ ᱫᱚ ᱨᱟᱭ ᱫᱚ ᱦᱟᱸᱜ ᱪᱮᱛᱟᱱ ᱠᱷᱚᱱ ᱜᱮ ᱟᱵᱚ ᱱᱩᱠᱩ ᱢᱟᱹᱡᱷᱤ ᱯᱟᱨᱜᱟᱱᱟ ᱠᱚ ᱪᱮᱫ ᱞᱮᱠᱟ ᱦᱟᱸᱜ ᱠᱚ ᱨᱟᱭ ᱟᱹᱜᱩᱭᱮᱫ ᱛᱟᱵᱚᱱᱟ ᱦᱟᱸᱜ, ᱚᱱᱟ ᱡᱩᱫᱤ ᱢᱤᱫ ᱫᱷᱟᱣ ᱨᱮᱦᱚᱸ ᱞᱟᱹᱜᱩᱜᱼᱟ, ᱢᱮᱱᱠᱷᱟᱱ ᱫᱚ ᱦᱟᱸᱜ ᱚᱱᱟ ᱦᱚᱸ ᱟᱹᱞᱤᱧ ᱫᱚ ᱦᱟᱸᱜ ᱞᱤᱧ ᱢᱟᱱᱟᱣ ᱵᱟᱛᱟᱣ ᱜᱮᱭᱟ ᱦᱟᱸᱜ, ᱟᱨ ᱚᱱᱠᱟ ᱢᱤᱫ ᱫᱷᱟᱣ ᱛᱮᱜᱮ ᱦᱟᱸᱜ ᱵᱚᱸᱜᱟᱜ ᱠᱚᱦᱚᱸ ᱦᱩᱭᱩᱜ ᱛᱟᱵᱚᱱᱟ ᱦᱟᱸᱜ᱾ ᱛᱚ ᱢᱟᱥᱮ ᱜᱚᱢᱠᱮ ᱞᱟᱹᱭ ᱵᱤᱱ, ᱟᱵᱚ ᱵᱟᱦᱟ ᱪᱮᱫᱟᱜ ᱵᱚᱱ ᱵᱚᱸᱜᱟᱜᱼᱟ? ᱵᱟᱦᱟ ᱫᱚ ᱦᱟᱸᱜ ᱵᱚᱱ ᱵᱚᱸᱜᱟᱜ ᱠᱟᱱᱟ, ᱪᱮᱫᱟᱜ ᱦᱟᱸᱜ ᱚᱱᱟ ᱫᱚ ᱯᱟᱹᱦᱤᱞ ᱦᱟᱯᱲᱟᱢ ᱠᱷᱚᱱ ᱧᱮᱞ ᱟᱹᱜᱩ ᱠᱟᱱᱟ ᱡᱮ ᱯᱷᱟᱹᱜᱩᱱ ᱵᱚᱸᱜᱟ ᱢᱩᱞᱩᱜ ᱟᱠᱟᱱ ᱠᱷᱟᱱ ᱫᱚ ᱦᱟᱸᱜ ᱦᱳᱞᱤ ᱟᱹᱣᱨᱤ ᱪᱟᱞᱟᱜ ᱨᱮ ᱟᱞᱮ ᱫᱚ ᱦᱟᱸᱜ ᱞᱮ ᱵᱟᱦᱟᱜᱼᱟ᱾ ᱚᱱᱟ ᱫᱚ ᱟᱫᱚ ᱦᱟᱸᱜ ᱦᱟᱯᱲᱟᱢ ᱠᱚᱠᱚ ᱵᱚᱸᱜᱟ ᱟᱹᱜᱩ ᱟᱠᱟᱫ ᱠᱷᱟᱹᱛᱤᱨ ᱛᱮ ᱚᱱᱟ ᱵᱟᱦᱟ ᱫᱚ, ᱚᱱᱟ ᱠᱷᱟᱹᱛᱤᱨ ᱛᱮ ᱟᱫᱚᱞᱮ ᱢᱟᱱᱟᱣ ᱵᱟᱛᱟᱣᱮᱫ ᱛᱮᱞᱮ ᱵᱚᱸᱜᱟ ᱵᱟᱲᱟᱜ ᱠᱟᱱᱟ᱾ ᱦᱩᱭ ᱜᱚᱫ ᱮᱱᱟ ᱱᱚᱰᱮ ᱫᱚ ᱦᱟᱸᱜ ᱵᱟᱨ ᱯᱤᱲᱦᱤ ᱜᱟᱱ ᱪᱟᱞᱟᱣᱮᱱᱟ ᱠᱚ ᱦᱟᱯᱲᱟᱢ ᱠᱚ ᱦᱟᱸᱜ, ᱩᱱᱠᱩ ᱠᱚ ᱪᱟᱞᱟᱣ ᱯᱚᱨᱮ ᱦᱟᱸᱜ ᱟᱨ ᱦᱟᱲᱟᱢ ᱠᱚ ᱢᱮᱱᱟᱜ ᱠᱚ ᱛᱟᱞᱮᱭᱟ ᱦᱟᱸᱜ, ᱤᱱᱟᱹ ᱠᱷᱚᱱ ᱱᱚᱜᱼᱚᱭ ᱦᱟᱸᱜ ᱟᱞᱮ ᱦᱚᱸᱞᱮ ᱥᱮᱱ ᱧᱮᱞ ᱛᱤᱭᱳᱜ ᱤᱫᱤ ᱠᱮᱜᱼᱟ ᱦᱟᱸᱜ, ᱧᱮᱞ ᱤᱫᱤ ᱤᱫᱤ ᱠᱷᱟᱹᱛᱤᱨ ᱛᱮ ᱚᱱᱟᱛᱮ ᱟᱫᱚ ᱦᱟᱸᱜ ᱢᱟᱱᱟᱣ ᱵᱟᱛᱟᱣ ᱦᱩᱭᱩᱜ ᱠᱟᱱᱟ ᱦᱟᱸᱜ᱾ ᱟᱫᱚ ᱜᱚᱢᱠᱮ ᱱᱚᱰᱮ ᱧᱮᱞᱚᱜ ᱠᱟᱱᱟ ᱥᱚᱡᱽ ᱥᱟᱯᱲᱟᱣ ᱩᱱᱟᱹᱜ ᱵᱟᱯᱮ ᱥᱚᱡᱽ ᱥᱟᱯᱲᱟᱣ ᱟᱠᱟᱫᱼᱟ, ᱪᱮᱫᱟᱜ? ᱦᱩᱫᱽᱱᱟ ᱠᱚ ᱯᱮ ᱟᱠᱟ ᱟᱠᱟᱫᱼᱟ, ᱮᱴᱟᱜ ᱮᱴᱟᱜ ᱡᱟᱦᱮᱨ ᱠᱚᱨᱮ ᱟᱹᱰᱤ ᱜᱟᱱ ᱠᱚ ᱥᱚᱡᱽ ᱥᱟᱯᱲᱟᱣ, ᱪᱮᱫᱟᱜ ᱟᱯᱮ ᱥᱚᱡᱽ ᱥᱟᱯᱲᱟᱣ ᱮᱫ ᱠᱚ ᱚᱱᱠᱟ? ᱟᱨ ᱯᱟᱹᱦᱤᱞ ᱠᱷᱚᱱ ᱦᱟᱯᱲᱟᱢ ᱠᱚ ᱚᱠᱟ ᱦᱟᱸᱜ ᱥᱚᱡᱽ ᱥᱟᱯᱲᱟᱣ ᱛᱟᱠᱚ ᱢᱮᱱᱟᱜ ᱛᱟᱠᱚᱣᱟ ᱦᱟᱸᱜ, ᱤᱱᱟᱹ ᱥᱟᱹᱛ ᱥᱟᱯᱲᱟᱣ ᱜᱮ ᱦᱟᱸᱜ ᱪᱟᱹᱨᱤᱯᱟᱠ ᱦᱟᱸᱜ ᱞᱮ ᱡᱟᱦᱮᱨ ᱜᱟᱲ ᱫᱷᱟᱨᱮ ᱫᱷᱟᱨᱮ ᱛᱮ ᱦᱟᱸᱜ ᱞᱮ ᱟᱠᱟ ᱟᱠᱟᱜᱼᱟ, ᱯᱷᱩᱫᱽᱱᱟᱹ ᱞᱮ ᱟᱠᱟ ᱟᱠᱟᱜᱼᱟ, ᱩᱞ ᱰᱷᱟᱹᱣᱨᱟᱹᱜ ᱦᱟᱸᱰᱮ ᱱᱟᱰᱮ ᱞᱮ ᱢᱮᱥᱟ ᱠᱟᱜᱼᱟ᱾ ᱟᱞᱮ ᱫᱚ ᱦᱟᱸᱜ ᱤᱱᱟᱹ ᱜᱮ ᱦᱟᱸᱜ ᱠᱚ ᱞᱟᱹᱭ ᱠᱟᱜ ᱞᱮᱛᱮ ᱤᱱᱟᱹ ᱢᱟᱱᱟᱣ ᱵᱟᱛᱟᱣ ᱠᱟᱛᱮᱫ ᱚᱱᱟ ᱯᱷᱩᱫᱽᱱᱟᱹ ᱫᱚ ᱦᱟᱸᱜ ᱞᱮ ᱟᱠᱟ ᱟᱠᱟᱜᱼᱟ᱾ ᱜᱚᱢᱠᱮ, ᱞᱟᱹᱭ ᱵᱤᱱ, ᱯᱷᱩᱫᱽᱱᱟᱹ ᱪᱮᱫᱟᱜ ᱠᱚ ᱟᱠᱟᱭᱟ? ᱯᱷᱩᱫᱽᱱᱟᱹ ᱫᱚ ᱦᱟᱸᱜ ᱠᱚ ᱟᱠᱟᱭᱟ, ᱯᱟᱹᱦᱤᱞ ᱠᱤᱥᱠᱩ ᱨᱟᱡᱽ ᱛᱩᱲᱩᱠ ᱠᱩᱲᱤ ᱫᱚᱦᱚ ᱞᱮᱫᱮ ᱠᱷᱟᱹᱛᱤᱨ ᱛᱮ, ᱟᱫᱚ ᱚᱱᱟ ᱠᱷᱟᱹᱛᱤᱨ ᱛᱮ ᱟᱵᱚ ᱡᱟᱦᱮᱨ ᱜᱟᱲ ᱨᱤᱱᱤᱡ ᱛᱩᱲᱩᱠ ᱠᱩᱲᱤ ᱞᱟᱹᱭ ᱠᱟᱫ ᱠᱚᱣᱟᱭ, ᱞᱟᱹᱭᱟᱫ ᱠᱚ ᱠᱷᱟᱱᱮ, ᱟᱵᱚᱭᱤᱡ ᱵᱚᱸᱜᱟ ᱢᱟ ᱚᱠᱚᱭ ᱵᱚᱱ ᱡᱟᱸᱵᱮᱭᱮ ᱠᱟᱱ ᱛᱟᱦᱮᱸᱫ ᱦᱮᱲᱟᱜ ᱥᱤᱢ, ᱟᱫᱚ ᱩᱱᱤ ᱵᱚᱱ ᱤᱭᱟᱹ ᱠᱟᱱᱟ᱾ ᱟᱫᱚ ᱚᱸᱰᱮ ᱛᱩᱲᱩᱠ ᱠᱩᱲᱤ ᱧᱮᱞ ᱠᱮᱜᱼᱟ ᱡᱮ ᱱᱩᱠᱩᱭᱤᱡ ᱵᱚᱸᱜᱟ ᱫᱚ ᱠᱷᱩᱵ ᱡᱳᱨ ᱜᱮ ᱥᱚᱛᱚᱣᱟᱭ, ᱥᱚᱛᱚ ᱠᱷᱟᱱ ᱫᱚ ᱚᱸᱰᱮ ᱫᱚ ᱛᱩᱲᱩᱠ ᱠᱩᱲᱤ ᱫᱚ ᱟᱫᱚ ᱩᱱᱤ ᱨᱟᱡᱽ ᱮ ᱞᱟᱹᱭ ᱟᱫᱮ, ᱟᱠᱚᱭᱤᱡ ᱛᱩᱲᱩᱠ ᱨᱟᱡᱽ ᱮ ᱞᱟᱹᱭ ᱟᱫᱮ ᱛᱮ ᱦᱮᱡ ᱠᱟᱛᱮᱫ ᱟᱫᱚ ᱩᱱᱤ ᱫᱚᱭ ᱦᱟᱞᱚ ᱤᱫᱤ ᱠᱮᱫᱮᱭᱟ ᱟᱨ ᱱᱩᱠᱩ ᱠᱚᱦᱚᱸ ᱠᱚ ᱫᱟᱹᱲ ᱥᱟᱦᱟ ᱪᱟᱵᱟᱭᱮᱱᱟ᱾ ᱟᱫᱚ ᱯᱷᱩᱫᱽᱱᱟᱹ ᱫᱚ ᱯᱟᱹᱦᱤᱞ ᱦᱟᱯᱲᱟᱢ ᱠᱚᱠᱚ ᱞᱟᱹᱭᱟ, ᱱᱚᱣᱟ ᱯᱷᱩᱫᱽᱱᱟᱹ ᱨᱮᱭᱟᱜ ᱧᱩᱛᱩᱢ ᱫᱚ ᱦᱩᱭᱩᱜ ᱠᱟᱱᱟ ᱥᱩᱠᱨᱤ ᱞᱩᱴᱤ᱾ ᱥᱩᱠᱨᱤ ᱞᱩᱴᱤ ᱯᱟᱹᱦᱤᱞ ᱟᱫᱚ ᱱᱚᱝᱠᱟ ᱜᱮ ᱪᱟᱹᱨᱤᱯᱟᱠ ᱠᱚ ᱟᱠᱟ ᱞᱮᱫ ᱛᱮ, ᱟᱫᱚ ᱤᱱᱟᱹ ᱠᱷᱟᱱ ᱫᱚ ᱛᱩᱲᱩᱠ ᱵᱟᱠᱚ ᱵᱚᱞᱚ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱯᱷᱩᱫᱽᱱᱟᱹ ᱫᱚ ᱩᱱᱠᱩ ᱞᱮᱠᱟ ᱧᱮᱞᱚᱜ ᱠᱷᱟᱹᱛᱤᱨ ᱛᱮ ᱯᱷᱩᱫᱽᱱᱟᱹ ᱫᱚ ᱟᱠᱟ ᱦᱩᱭ ᱠᱟᱱᱟ᱾ ᱟᱹᱰᱤ ᱟᱭᱢᱟ ᱥᱟᱨᱦᱟᱣ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾